ᱫᱩᱠ ᱟᱨ ᱨᱟᱸᱜᱟᱣ, ᱨᱟᱹᱥᱠᱟᱹ ᱫᱤᱱ ᱫᱚ ᱵᱟᱝ ᱠᱟᱱᱟ᱾ ᱮᱱᱮ ᱦᱤᱞᱳᱜ ᱫᱚ ᱟᱵᱚᱨᱮᱱ ᱫᱚ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱟᱵᱚᱨᱮᱱ ᱦᱟᱯᱲᱟᱢ ᱵᱤᱨᱫᱟᱹᱨ ᱠᱚᱠᱚ ᱜᱚᱡ ᱞᱮᱱᱟ᱾ ᱪᱮᱫ ᱨᱟᱹᱥᱠᱟᱹ ᱚᱱᱟ ᱫᱚ? ᱜᱚᱡ ᱨᱮ ᱨᱟᱹᱥᱠᱟᱹ? ᱡᱟᱦᱟᱸᱭ ᱦᱚᱲᱮ ᱜᱚᱡ ᱠᱚᱣᱟ, ᱮᱱ ᱦᱤᱞᱳᱜ ᱮᱢ ᱨᱟᱹᱥᱠᱟᱹᱭᱟ? ᱱᱚᱣᱟ ᱦᱟᱥᱟ ᱠᱚ ᱨᱮᱡᱮᱫ ᱵᱚᱱ ᱠᱷᱟᱹᱛᱤᱨ ᱛᱮᱜᱮ ᱱᱚᱣᱟ ᱞᱟᱹᱲᱦᱟᱹᱭ ᱦᱩᱭ ᱞᱮᱱ ᱛᱟᱦᱮᱸᱫ᱾ ᱮᱱᱠᱷᱟᱱ ᱱᱤᱛᱚᱜ ᱦᱚᱸᱛᱚ ᱧᱮᱞᱚᱜ ᱠᱟᱱᱟ, ᱟᱵᱚᱱᱟᱜ ᱦᱟᱥᱟ ᱪᱮᱛᱟᱱ ᱨᱮ ᱴᱮᱠᱥ ᱠᱚ ᱦᱟᱛᱟᱣᱮᱫ ᱠᱚ ᱟᱵᱚ ᱥᱟᱱᱛᱟᱲ ᱞᱟᱹᱜᱤᱫ ᱩᱱᱠᱤᱱ ᱫᱚ ᱢᱟᱹᱡᱷᱤ ᱠᱤᱱ ᱛᱟᱦᱮᱸ ᱠᱟᱱᱟ ᱛᱚ᱾ ᱤᱱᱟᱹᱠᱷᱟᱱ ᱩᱱᱠᱤᱱ ᱱᱚᱣᱟ ᱰᱤᱢᱟᱱᱰ ᱠᱤᱱ ᱫᱚᱦᱚ ᱠᱮᱜᱼᱟ ᱡᱮ ᱟᱞᱮ ᱫᱚ ᱟᱞᱮᱭᱟᱜ ᱫᱤᱥᱚᱢ ᱨᱮ ᱟᱞᱮ ᱞᱮᱠᱟᱞᱮ ᱨᱟᱡᱟ, ᱟᱞᱮ ᱞᱮᱠᱟᱞᱮ ᱛᱟᱦᱮᱱᱟ, ᱟᱞᱮ ᱡᱟᱦᱟᱸ ᱞᱮᱠᱟᱞᱮ ᱤᱪᱪᱷᱟᱭᱟ ᱟᱞᱮ ᱚᱱᱠᱟ ᱞᱮ ᱛᱟᱦᱮᱱᱟ᱾ ᱥᱮᱛᱟ ᱞᱮᱠᱟ ᱢᱤᱫᱴᱤᱡ ᱵᱚᱛᱚᱨ ᱵᱚᱞᱚᱭᱮᱱᱟ ᱢᱚᱱᱮᱨᱮ᱾ ᱚᱱᱟ ᱠᱷᱟᱹᱛᱤᱨ ᱛᱮ ᱱᱤᱛᱚᱜ ᱚᱛ ᱦᱟᱥᱟ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ, ᱞᱟᱲᱟᱣᱱᱟ ᱵᱟᱵᱚᱱ ᱫᱟᱲᱮᱭᱟᱜ ᱠᱟᱱᱟ, ᱵᱟᱹᱭᱨᱤ ᱟᱨ ᱫᱤᱠᱩ, ᱵᱟᱹᱭᱨᱤ ᱟᱨ ᱜᱟᱛᱮ ᱵᱟᱵᱚᱱ ᱩᱨᱩᱢ ᱫᱟᱲᱮᱭᱟᱠᱚ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱠᱟᱛᱷᱟᱜᱼᱟ ᱦᱩᱞ ᱤᱫᱤ ᱠᱟᱛᱮ, ᱡᱟᱦᱟᱸ ᱫᱚ 1855 ᱥᱟᱞ ᱨᱮᱱᱟᱜ ᱥᱤᱫᱩ ᱠᱟᱹᱱᱦᱩ ᱦᱩᱞ ᱥᱮ ᱥᱟᱱᱛᱟᱞ ᱯᱟᱨᱜᱟᱱᱟ ᱨᱮᱱᱟᱜ ᱦᱩᱞ ᱢᱮᱱᱛᱮ ᱦᱚᱸ ᱵᱚᱱ ᱢᱮᱱᱟ᱾ ᱚᱱᱟ ᱦᱩᱞ ᱢᱟᱦᱟ ᱤᱫᱤ ᱠᱟᱛᱮ ᱛᱮᱦᱮᱧ ᱵᱚᱱ ᱠᱟᱛᱷᱟᱜᱼᱟ᱾ ᱥᱟᱹᱨᱤᱜᱮ ᱱᱚᱣᱟ ᱦᱩᱞ ᱫᱚ ᱪᱮᱫ ᱠᱟᱱᱟ? ᱛᱮᱦᱮᱧ ᱪᱮᱫ ᱞᱟᱹᱠᱛᱤ ᱯᱟᱲᱟᱣ ᱞᱮᱱᱟ, ᱦᱩᱭ ᱞᱮᱱ ᱛᱟᱦᱮᱸᱫ, ᱦᱩᱞ ᱠᱚ ᱦᱚᱦᱚ ᱞᱮᱫᱟ ᱠᱚ, ᱥᱮ ᱱᱚᱣᱟ ᱦᱩᱞ ᱨᱮ ᱪᱮᱫ ᱪᱮᱫ ᱫᱟᱹᱵᱤ ᱛᱟᱠᱚ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱵᱚᱱ ᱠᱟᱛᱷᱟᱜ ᱟᱵᱚᱱ᱾ ᱦᱩᱞ ᱛᱟᱭᱚᱢ ᱪᱮᱫ ᱪᱮᱫ ᱵᱚᱱ ᱧᱟᱢ ᱠᱮᱫᱟ, ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱛᱮᱦᱮᱧ ᱱᱚᱣᱟ ᱜᱟᱞᱢᱟᱨᱟᱣ ᱟᱠᱷᱲᱟ ᱨᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱠᱨᱤᱥᱱᱟ ᱦᱟᱸᱥᱫᱟ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱥᱟᱱᱟᱢ ᱠᱚᱜᱮ ᱵᱚᱱ ᱴᱷᱤᱠᱟᱹᱭᱟ ᱟᱭᱤᱱᱤ ᱡᱟᱱᱠᱟᱨ, ᱚᱱᱟ ᱥᱟᱶᱛᱮ ᱛᱮᱦᱮᱧ ᱯᱟᱛᱷᱚᱨᱜᱟᱲᱤ ᱟᱱᱫᱳᱞᱚᱱ ᱨᱤᱱᱤᱡ ᱞᱤᱰᱟᱨ ᱮ ᱛᱟᱦᱮᱸ ᱠᱟᱱᱟᱭ᱾ ᱚᱱᱠᱟᱱᱟᱜ ᱡᱟᱦᱟᱸ ᱠᱚ ᱟᱱᱫᱳᱞᱚᱱ ᱢᱟᱨᱟᱝ ᱢᱟᱨᱟᱝ ᱟᱜ ᱥᱟᱢᱟᱝ ᱨᱮ ᱧᱩᱛᱩᱢ ᱦᱤᱡᱩᱜ ᱛᱟᱭᱟ ᱠᱨᱤᱥᱱᱟ ᱜᱚᱢᱠᱮᱭᱟᱜ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ ᱥᱟᱱᱟᱢ ᱠᱚ SNB live ᱨᱮᱱ ᱡᱟᱦᱟᱸ ᱛᱤᱱᱟᱹᱜ ᱧᱮᱧᱮᱞᱤᱭᱟᱹ ᱠᱚ, ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱮᱠᱟᱞ ᱠᱨᱤᱥᱱᱟ ᱜᱚᱢᱠᱮ, ᱟᱹᱰᱤ ᱜᱟᱱ ᱱᱚᱰᱮ ᱠᱩᱠᱞᱤ ᱦᱤᱡᱩᱜ ᱠᱟᱱᱟ᱾ ᱮᱛᱚᱦᱚᱵ ᱨᱮ ᱡᱮᱦᱮᱛᱩ ᱦᱩᱞ ᱢᱟᱦᱟ ᱤᱫᱤ ᱠᱟᱛᱮ ᱜᱟᱞᱢᱟᱨᱟᱣ ᱜᱟᱞᱚᱪ ᱦᱩᱭᱩᱜ ᱠᱟᱱᱟ ᱛᱮᱦᱮᱧᱟᱜ ᱜᱟᱞᱢᱟᱨᱟᱣ ᱟᱠᱷᱲᱟ ᱨᱮ, ᱮᱱᱛᱮ ᱱᱚᱣᱟ ᱦᱩᱞ ᱫᱚ ᱪᱮᱫ ᱠᱟᱱᱟ ᱮᱛᱚᱦᱚᱵ ᱨᱮ? ᱩᱱ ᱥᱚᱢᱚᱭ ᱫᱚ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ ᱵᱷᱟᱨᱚᱛ ᱨᱮ, ᱟᱨ ᱵᱷᱟᱨᱚᱛ ᱨᱮ ᱡᱮᱛᱮ ᱠᱷᱚᱱ ᱡᱟᱹᱥᱛᱤ ᱦᱟᱥᱟ ᱟᱵᱚ ᱟᱹᱫᱤᱢ ᱠᱚᱣᱟᱜ ᱛᱟᱦᱮᱸ ᱠᱟᱱᱟ᱾ ᱡᱚᱠᱷᱚᱱ ᱤᱝᱨᱮᱡᱽ ᱱᱚᱰᱮ ᱵᱷᱟᱨᱚᱛ ᱨᱮ ᱡᱟᱸᱜᱟ ᱠᱚ ᱫᱚᱦᱚ ᱠᱮᱫᱟ, ᱵᱟᱝᱜᱟᱞ ᱠᱷᱚᱱ ᱠᱟᱹᱡ ᱠᱟᱹᱡ ᱛᱮ ᱜᱚᱴᱟ ᱯᱩᱨᱟᱹ ᱵᱷᱟᱨᱚᱛ ᱠᱚ ᱯᱟᱥᱱᱟᱣ ᱮᱱᱟ᱾ ᱟᱫᱚ ᱚᱱᱠᱟ ᱜᱮ ᱡᱟᱦᱟᱸ ᱞᱮᱠᱟ ᱜᱮ ᱟᱵᱚ ᱚᱱᱟ ᱥᱚᱢᱚᱭ ᱫᱚ ᱵᱤᱦᱟᱨ ᱛᱟᱦᱮᱸ ᱠᱟᱱᱟ, ᱡᱟᱦᱟᱸ ᱜᱮ ᱛᱮᱦᱮᱧ ᱵᱷᱟᱜᱚᱞᱯᱩᱨ ᱵᱚᱱ ᱢᱮᱱ ᱮᱫᱟ, ᱱᱚᱣᱟ ᱵᱷᱟᱜᱚᱞᱯᱩᱨ ᱮᱨᱤᱭᱟ ᱨᱮ ᱟᱹᱰᱤ ᱟᱭᱢᱟ ᱥᱟᱱᱛᱟᱲ ᱠᱚ ᱚᱱᱛᱮ ᱨᱮᱵᱚᱱ ᱛᱟᱦᱮᱸ ᱠᱟᱱᱟ, ᱟᱹᱰᱤ ᱟᱭᱢᱟ ᱦᱟᱥᱟ ᱠᱚ ᱛᱟᱵᱚᱱ ᱛᱟᱦᱮᱸ ᱠᱟᱱᱟ᱾ ᱟᱫᱚ ᱚᱱᱟ ᱦᱟᱥᱟ ᱨᱮ ᱡᱚᱠᱷᱚᱱ ᱟᱝᱨᱮᱡᱽ ᱠᱚ ᱟᱠᱚᱣᱟᱜ ᱦᱤᱥᱟᱹᱵ ᱛᱮ ᱚᱸᱰᱮ ᱠᱷᱟᱡᱽᱱᱟ ᱠᱚ ᱛᱚᱞ ᱞᱮᱫᱟ, ᱚᱱᱟ ᱛᱚᱞ ᱠᱮᱫ ᱠᱷᱟᱹᱛᱤᱨ ᱛᱮ ᱚᱸᱰᱮ ᱦᱟᱥᱟ ᱟᱵᱚᱣᱟᱜ ᱠᱟᱱᱟ, ᱟᱨ ᱚᱱᱟ ᱦᱟᱥᱟ ᱨᱮ ᱴᱮᱠᱥ ᱟᱡ ᱮ ᱦᱟᱛᱟᱣᱟᱭ᱾ ᱤᱱᱟᱹᱠᱷᱟᱱ ᱱᱚᱣᱟ ᱟᱵᱚᱨᱮᱱ ᱦᱚᱲ ᱠᱚ ᱵᱟᱝ ᱠᱚ ᱠᱩᱥᱤᱭᱟᱜ ᱛᱮ, ᱟᱫᱚ ᱩᱱ ᱡᱚᱠᱷᱚᱱ ᱚᱱᱟ ᱠᱚ ᱵᱤᱪᱟᱹᱨ ᱠᱮᱜᱼᱟ ᱡᱮ ᱵᱟᱝ, ᱱᱚᱣᱟ ᱫᱚ ᱵᱟᱭ ᱡᱩᱛᱩᱜ ᱠᱟᱱᱟ, ᱟᱵᱚ ᱵᱟᱹᱫᱽ ᱠᱷᱮᱛ ᱵᱚᱱ ᱵᱮᱱᱟᱣ ᱟᱠᱟᱜᱼᱟ ᱵᱤᱨ ᱵᱩᱨᱩ ᱢᱟᱜ ᱯᱷᱩᱨᱪᱟᱹ ᱠᱟᱛᱮᱫ, ᱟᱨ ᱛᱮᱦᱮᱧ ᱱᱩᱭ ᱟᱝᱨᱮᱡᱽ ᱦᱚᱞᱟ ᱢᱟᱦᱟᱸᱫᱮᱨ ᱦᱮᱡ ᱱᱩᱭ ᱛᱮᱦᱮᱧ ᱱᱚᱣᱟᱭ ᱴᱷᱟᱹᱣᱠᱟᱹᱭᱟᱭ ᱡᱮ ᱱᱩᱱᱟᱹᱜ ᱯᱚᱭᱥᱟ ᱮᱢ ᱯᱮ, ᱩᱱᱟᱹᱜ ᱯᱚᱭᱥᱟ ᱮᱢ ᱯᱮ᱾ ᱟᱫᱚ ᱚᱱᱠᱟᱛᱮ ᱱᱚᱣᱟ ᱤᱫᱤ ᱠᱟᱛᱮᱱ ᱵᱤᱨᱳᱫᱷ ᱪᱟᱞᱟᱣᱮᱱᱟ᱾ ᱵᱤᱨᱳᱫᱷ ᱪᱟᱞᱟᱣᱮᱱ ᱛᱮ 1855 ᱨᱮ ᱯᱩᱨᱟᱹ ᱵᱷᱟᱨᱚᱛ ᱡᱟᱠᱟᱛ ᱨᱮᱱ ᱟᱹᱫᱤᱵᱟᱹᱥᱤ, ᱚᱱᱟ ᱥᱚᱢᱚᱭ ᱚᱱᱠᱟᱱᱟᱜ ᱪᱮᱫ ᱢᱤᱰᱤᱭᱟ ᱛᱟᱦᱮᱸ ᱠᱟᱱᱟ, ᱡᱟᱦᱟᱸ ᱡᱮ ᱱᱤᱛᱚᱜᱟᱜ ᱥᱚᱢᱚᱭ ᱞᱮᱠᱟᱱᱟᱜ ᱪᱤᱴᱷᱤ ᱯᱚᱛᱨᱚ ᱨᱮᱱᱟᱜ ᱢᱳᱵᱟᱭᱤᱞ ᱛᱟᱦᱮᱸ ᱠᱟᱱᱟ, ᱞᱮᱠᱤᱱ ᱮᱱ ᱨᱮᱦᱚᱸ ᱚᱱᱟ ᱥᱚᱢᱚᱭ ᱨᱮ ᱵᱟᱝ ᱨᱮᱦᱚᱸ ᱢᱟᱱᱮ ᱢᱚᱴᱟᱢᱩᱴᱤ 20,000 ᱠᱷᱚᱱ ᱡᱟᱹᱥᱛᱤ ᱥᱟᱱᱛᱟᱲ ᱠᱚ ᱚᱸᱰᱮ ᱠᱚ ᱡᱟᱨᱣᱟ ᱞᱮᱱᱟ᱾ ᱛᱚ ᱚᱱᱟ ᱥᱚᱢᱚᱭ ᱨᱮᱱᱟᱜ ᱱᱚᱣᱟ ᱡᱟᱦᱟᱸ ᱵᱮᱵᱚᱥᱛᱷᱟ ᱛᱟᱦᱮᱸ ᱠᱟᱱᱟ, ᱡᱮ ᱢᱟᱹᱡᱷᱤ ᱯᱟᱨᱜᱟᱱᱟ ᱵᱮᱵᱚᱥᱛᱷᱟ, ᱟᱵᱚᱣᱟᱜ ᱥᱩᱪᱱᱟ ᱛᱚᱱᱛᱨᱚ ᱟᱹᱰᱤ ᱢᱚᱡᱽᱵᱩᱛ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱯᱩᱨᱟᱹ ᱩᱲᱤᱥᱥᱟ ᱦᱟᱹᱨᱤᱡ ᱨᱮᱱ ᱦᱚᱲ ᱩᱱ ᱡᱚᱠᱷᱚᱱ ᱚᱛ ᱛᱮᱠᱚ ᱥᱮᱴᱮᱨ ᱞᱮᱱᱟ ᱢᱤᱫ ᱪᱟᱸᱫᱚ ᱛᱮ ᱵᱷᱚᱜᱽᱱᱟᱰᱤ᱾ ᱟᱨ ᱚᱸᱰᱮ ᱩᱱ ᱡᱚᱠᱷᱚᱱ ᱚᱱᱟ ᱥᱤᱫᱚ ᱠᱟᱹᱱᱦᱩ ᱛᱤᱠᱤᱱᱟᱜ ᱟᱹᱭᱩᱨ ᱛᱮ ᱚᱱᱟ ᱛᱮᱦᱮᱧ ᱟᱝᱨᱮᱡᱽ ᱠᱚ ᱥᱟᱶ ᱡᱟᱦᱟᱸ ᱞᱟᱲᱟᱣᱱᱟ ᱦᱩᱭ ᱞᱮᱱᱟ, ᱚᱱᱟ ᱟᱹᱰᱤ ᱤᱛᱤᱦᱟᱥᱤᱠ ᱞᱟᱹᱲᱦᱟᱹᱭ ᱦᱩᱭ ᱞᱮᱱᱟ, ᱡᱟᱦᱟᱸ ᱡᱮ ᱛᱮᱦᱮᱧ ᱦᱟᱹᱨᱤᱡ ᱱᱚᱝᱠᱟᱱᱟᱜ ᱞᱟᱹᱲᱦᱟᱹᱭ ᱫᱚ, ᱱᱚᱝᱠᱟᱱᱟᱜ ᱟᱵᱚᱨᱮᱱ ᱥᱟᱱᱛᱟᱲ ᱠᱚ ᱜᱚᱡ ᱚᱪᱚᱜ ᱫᱚ, ᱢᱟᱱᱮ ᱟᱝᱨᱮᱡᱽ ᱠᱚ ᱛᱩᱞᱩᱡ ᱞᱟᱹᱲᱦᱟᱹᱭ ᱨᱮᱫᱚ ᱤᱭᱟᱹ ᱫᱚ ᱵᱟᱹᱱᱩᱜ ᱟᱱᱟᱝ ᱤᱛᱤᱦᱟᱥ ᱟᱵᱚᱣᱟᱜ ᱪᱷᱟᱲᱟ ᱠᱟᱛᱮ᱾ ᱟᱫᱚ ᱱᱚᱣᱟ ᱤᱛᱤᱦᱟᱥ ᱨᱮ ᱚᱠᱚᱭ ᱦᱚᱸ ᱵᱟᱠᱚ ᱚᱞ ᱫᱚᱦᱚ ᱞᱮᱜᱼᱟ᱾ ᱟᱨ ᱚᱱᱟ ᱟᱱᱫᱳᱞᱚᱱ ᱛᱮ ᱟᱝᱨᱮᱡᱽ ᱱᱩᱱᱟᱹᱜ ᱮ ᱵᱚᱛᱚᱨ ᱮᱱᱟᱭ ᱡᱮ ᱦᱚᱲ ᱱᱩᱱᱟᱹᱜ ᱢᱟᱱᱮ ᱛᱳᱯ ᱟᱨ ᱵᱟᱱᱫᱩᱠ ᱥᱟᱢᱟᱝ ᱨᱮ ᱦᱚᱸ ᱩᱱᱠᱩ ᱢᱟᱱᱮ ᱟᱵᱚᱨᱮᱱ ᱦᱟᱲᱟᱢ ᱠᱚ ᱦᱟᱯᱲᱟᱢ ᱠᱚ ᱟᱜᱼᱥᱟᱨ ᱛᱮ ᱛᱟᱯᱟᱢ ᱞᱟᱹᱜᱤᱫ ᱩᱱᱠᱩ ᱠᱚ ᱡᱤᱣᱤ ᱠᱚ ᱟᱞᱟᱭᱮᱫ ᱛᱟᱦᱮᱱᱚᱜ᱾ ᱤᱱᱟᱹᱠᱷᱟᱱ ᱱᱚᱣᱟ ᱢᱤᱫᱴᱤᱡ ᱟᱹᱰᱤ ᱢᱟᱨᱟᱝ, ᱢᱤᱫᱴᱤᱡ ᱱᱚᱝᱠᱟᱱᱟᱜ ᱪᱮᱫ ᱡᱮ ᱜᱩᱱ ᱛᱟᱹᱠᱤᱱ ᱛᱟᱦᱮᱸ ᱠᱟᱱᱟ ᱥᱤᱫᱚ ᱠᱟᱹᱱᱦᱩ ᱛᱤᱠᱤᱱᱟᱜ, ᱡᱟᱦᱟᱸ ᱦᱚᱦᱚ ᱛᱮ ᱟᱨ ᱩᱱᱠᱤᱱᱟᱜ ᱟᱹᱭᱩᱨ ᱛᱮ ᱦᱚᱲ ᱜᱩᱡᱩᱜ ᱞᱟᱹᱜᱤᱫ ᱨᱮᱦᱚᱸ ᱵᱟᱝ ᱠᱚ ᱯᱟᱹᱪᱷᱞᱟᱹ ᱞᱮᱱᱟ᱾ ᱟᱝᱨᱮᱡᱽ ᱠᱚᱣᱟᱜ ᱛᱳᱯ ᱟᱨ ᱟᱝᱨᱮᱡᱽ ᱠᱚᱣᱟᱜ ᱵᱟᱱᱫᱩᱠ ᱥᱟᱢᱟᱝ ᱨᱮ ᱢᱤᱫᱴᱤᱡ ᱦᱚᱸ ᱟᱵᱚᱨᱮᱱ ᱦᱚᱲ ᱵᱟᱝ ᱠᱚ ᱵᱚᱛᱚᱨ ᱞᱮᱱᱟ᱾ 10,000 ᱠᱷᱚᱱ ᱡᱟᱹᱥᱛᱤ ᱠᱚ ᱜᱚᱡ ᱞᱮᱱᱟ᱾ ᱚᱱᱟ ᱞᱟᱹᱲᱦᱟᱹᱭ ᱨᱮ 10,000 ᱠᱷᱚᱱ ᱡᱟᱹᱥᱛᱤ ᱠᱚ ᱜᱚᱡ ᱞᱮᱱᱟ᱾ ᱤᱛᱤᱦᱟᱥ ᱱᱚᱣᱟᱭ ᱢᱮᱱᱮᱜᱼᱟ᱾ ᱞᱮᱠᱤᱱ ᱟᱵᱚᱣᱟᱜ ᱤᱛᱤᱦᱟᱥ ᱫᱚ ᱚᱠᱚᱭᱮ ᱚᱞᱟᱭ? ᱟᱵᱚᱨᱮᱱ ᱦᱚᱲ ᱢᱟ ᱚᱞ ᱠᱚ ᱵᱟᱠᱚ ᱛᱟᱦᱮᱸ ᱠᱟᱱᱟ᱾ ᱤᱛᱤᱦᱟᱥ ᱚᱱᱟᱛᱮ ᱟᱵᱚᱣᱟᱜ ᱫᱚᱠᱚ, ᱱᱚᱣᱟ ᱫᱚᱠᱚ ᱫᱟᱯᱟᱞ ᱞᱚᱴᱚᱢ ᱠᱟᱫ ᱱᱟ᱾ ᱟᱨ ᱚᱱᱠᱟᱛᱮ ᱟᱵᱚᱣᱟᱜ ᱡᱟᱦᱟᱸ ᱡᱮ ᱢᱤᱫᱴᱤᱡ ᱵᱤᱨᱫᱟᱹᱨ ᱡᱟᱦᱟᱸ ᱠᱟᱹᱦᱱᱤ ᱛᱟᱦᱮᱸ ᱠᱟᱱᱟ, ᱱᱚᱣᱟ ᱜᱤᱫᱽᱨᱟᱹ ᱠᱚᱦᱚᱸ ᱵᱟᱵᱚᱱ ᱞᱟᱹᱭ ᱫᱟᱲᱮᱭᱟᱫ ᱠᱚᱣᱟ ᱡᱮ ᱟᱵᱚ ᱫᱚ ᱛᱤᱱ ᱢᱟᱨᱟᱝ ᱵᱤᱨ ᱵᱚᱱ ᱛᱟᱦᱮᱸ ᱠᱟᱱᱟ ᱢᱮᱱᱛᱮ, ᱡᱮ ᱟᱝᱨᱮᱡᱽ ᱦᱚᱸ ᱟᱵᱚ ᱫᱚ ᱵᱚᱛᱚᱨ ᱟᱵᱚᱱ ᱛᱟᱦᱮᱸᱫ᱾ ᱟᱨ ᱱᱚᱣᱟ ᱞᱟᱹᱲᱦᱟᱹᱭ ᱨᱮᱱᱟᱜ ᱯᱚᱨᱤᱱᱟᱢ ᱜᱮ ᱛᱟᱦᱮᱸ ᱠᱟᱱᱟ ᱡᱮ ᱵᱷᱟᱨᱚᱛ ᱡᱚᱠᱷᱚᱱ ᱥᱟᱫᱷᱤᱱ ᱯᱚᱨᱮ 1949 ᱡᱚᱠᱷᱚᱱ ᱱᱚᱣᱟ ᱥᱚᱝᱵᱤᱫᱷᱟᱱ ᱵᱮᱱᱟᱜ ᱞᱟᱦᱟᱛᱮ ᱱᱚᱣᱟ ᱢᱤᱫᱴᱤᱡ ᱠᱟᱹᱱᱩᱱ ᱵᱮᱱᱟᱣ ᱠᱮᱜᱼᱟ ᱠᱚ ᱡᱮ SPT act, Santhal Pargana tenancy act, ᱢᱟᱱᱮ ᱠᱟᱥᱛᱠᱟᱨᱤ ᱚᱫᱷᱤᱱᱤᱭᱚᱢ, ᱢᱟᱱᱮ ᱚᱛ ᱦᱟᱥᱟ ᱨᱮᱱᱟᱜ ᱡᱟᱦᱟᱸ ᱠᱟᱹᱱᱩᱱ ᱢᱮᱱᱟ ᱠᱚ, ᱚᱱᱟ ᱠᱟᱥᱛᱠᱟᱨᱤ ᱚᱫᱷᱤᱱᱤᱭᱚᱢ, ᱚᱱᱟ ᱠᱟᱹᱱᱩᱱ ᱥᱟᱱᱛᱷᱟᱞ ᱯᱟᱨᱜᱟᱱᱟ ᱮᱨᱤᱭᱟ ᱨᱮ ᱫᱟᱢᱤᱱᱤ ᱠᱚᱠ ᱢᱮᱱᱛᱮ ᱱᱚᱣᱟ ᱠᱚ ᱞᱟᱹᱜᱩ ᱠᱮᱜᱼᱟ᱾ ᱟᱫᱚ ᱟᱵᱚ ᱥᱟᱱᱛᱟᱲᱟᱜ ᱡᱟᱦᱟᱸ ᱜᱮ ᱢᱤᱫᱴᱤᱡ ᱞᱟᱲᱟᱣᱱᱟ ᱢᱮᱱᱟᱜᱼᱟ, ᱯᱨᱚᱵᱨᱤᱛᱤ, ᱚᱱᱟ ᱯᱨᱚᱵᱨᱤᱛᱤ ᱫᱚ ᱢᱩᱪᱟᱹᱫ ᱞᱟᱹᱜᱤᱫ ᱛᱮᱫᱚ ᱟᱵᱚᱣᱟᱜ ᱱᱚᱣᱟ ᱤᱛᱤᱦᱟᱥ, ᱤᱛᱤᱦᱟᱥᱠᱟᱨ ᱡᱟᱦᱟᱸ ᱵᱟᱝ ᱠᱚ ᱚᱞ ᱞᱮᱜᱼᱟ, ᱡᱟᱦᱟᱸ ᱠᱟᱨᱚᱱ ᱛᱮ ᱟᱵᱚ ᱛᱮᱦᱮᱧ ᱚᱱᱟ ᱵᱤᱨᱫᱟᱹᱨᱤ ᱡᱟᱦᱟᱸ ᱟᱵᱚᱣᱟᱜ ᱠᱣᱟᱞᱤᱴᱤ ᱛᱟᱦᱮᱸ ᱠᱟᱱᱟ, ᱚᱱᱟ ᱵᱤᱨᱫᱟᱹᱨᱤ ᱠᱣᱟᱞᱤᱴᱤ ᱛᱮᱦᱮᱧ ᱟᱵᱚ ᱠᱚ ᱛᱟᱞᱟᱨᱮ ᱵᱟᱝ ᱧᱮᱞᱚᱜᱚᱜ ᱠᱟᱱᱟ᱾ ᱵᱷᱟᱞᱮ ᱠᱟᱹᱱᱩᱱ ᱵᱮᱱᱟᱣ ᱮᱱᱟ ᱚᱛ ᱦᱟᱥᱟ ᱵᱟᱧᱪᱟᱣ ᱞᱟᱹᱜᱤᱫ, ᱞᱮᱠᱤᱱ ᱚᱱᱟ ᱠᱟᱹᱱᱩᱱ ᱛᱮᱦᱮᱧ ᱟᱵᱚᱨᱮᱱ ᱜᱤᱫᱽᱨᱟᱹ ᱠᱚ ᱵᱟᱵᱚᱱ ᱪᱟᱨᱪᱟ ᱟᱠᱚ ᱠᱟᱱᱛᱮ, ᱵᱟᱵᱚᱱ ᱞᱟᱹᱭ ᱟᱠᱚ ᱠᱟᱱᱛᱮ, ᱚᱱᱠᱟᱛᱮ ᱛᱮᱦᱮᱧ ᱚᱱᱟ ᱟᱹᱭᱤᱱ ᱡᱟᱦᱟᱸ ᱢᱮᱱᱟᱜᱼᱟ ᱩᱱ ᱢᱟᱨᱟᱝᱟᱜ ᱰᱷᱟᱞ, ᱱᱚᱣᱟ ᱰᱷᱟᱞ ᱢᱤᱫᱴᱤᱡ ᱵᱮᱠᱟᱨ ᱜᱮ ᱱᱤᱛᱚᱜ ᱥᱟᱵᱤᱛᱚᱜ ᱠᱟᱱᱟ᱾ ᱢᱟ ᱢᱟᱲᱟᱝ ᱥᱮᱫ᱾ ᱮᱠᱟᱞ ᱠᱨᱤᱥᱱᱟ ᱜᱚᱝᱠᱮ, ᱦᱳᱭ, ᱡᱟᱦᱟᱸ ᱞᱮᱠᱟ ᱱᱚᱣᱟ ᱞᱟᱹᱲᱦᱟᱹᱭ ᱮᱛᱚᱦᱚᱵ ᱮᱱᱟ, ᱮᱱᱠᱷᱟᱱ ᱱᱚᱣᱟ ᱨᱮᱭᱟᱜ ᱡᱟᱦᱟᱸ ᱯᱚᱨᱤᱱᱟᱢ, ᱢᱟᱱᱮ ᱥᱤᱫᱩ ᱠᱟᱹᱱᱦᱩ ᱛᱟᱹᱠᱤᱱ ᱪᱮᱫ ᱠᱤᱱ ᱠᱚᱭ ᱞᱮᱫ ᱛᱟᱦᱮᱸᱫ? ᱩᱱᱠᱤᱱᱟᱜ ᱢᱮᱱ ᱠᱚᱠᱚᱭ ᱫᱚ ᱱᱚᱣᱟ ᱛᱟᱦᱮᱸ ᱠᱟᱱᱟ ᱡᱮ ᱡᱟᱦᱟᱸ ᱜᱮ ᱟᱞᱮᱭᱟᱜ ᱚᱛ ᱦᱟᱥᱟ ᱢᱮᱱᱟᱜᱼᱟ, ᱱᱚᱣᱟ ᱚᱛ ᱦᱟᱥᱟ ᱫᱚ ᱟᱞᱮ ᱱᱚᱣᱟ ᱨᱮᱱ ᱢᱟᱹᱞᱤᱠ ᱠᱟᱱᱟᱞᱮ᱾ ᱟᱨ ᱟᱞᱮᱭᱟᱜ ᱱᱚᱣᱟ ᱚᱛ ᱦᱟᱥᱟ ᱫᱚ ᱟᱞᱮ ᱫᱚ ᱫᱤᱠᱩ ᱫᱚ ᱟᱞᱮ ᱫᱚ ᱱᱚᱣᱟ ᱫᱚ ᱨᱟᱡᱽ ᱫᱚ ᱵᱟᱞᱮ ᱨᱟᱡᱽ ᱦᱚᱪᱚ ᱟᱠᱚᱣᱟ᱾ ᱚᱛ ᱦᱟᱥᱟ ᱡᱩᱫᱤ ᱟᱞᱮ ᱵᱤᱨ ᱵᱩᱨᱩ ᱢᱟᱜ ᱯᱷᱩᱨᱪᱟᱹ ᱠᱟᱛᱮ ᱟᱞᱮ ᱚᱱᱟ ᱵᱟᱹᱫᱽ ᱠᱷᱮᱛ ᱞᱮ ᱵᱮᱱᱟᱣ ᱟᱠᱟᱫᱼᱟ, ᱤᱱᱟᱹ ᱱᱚᱣᱟ ᱵᱟᱹᱫᱽ ᱠᱷᱮᱛ ᱨᱮ ᱟᱢᱟᱜ ᱱᱚᱣᱟ ᱨᱮᱫᱚ ᱴᱮᱠᱥ ᱟᱨ ᱟᱢᱟᱜ ᱱᱚᱣᱟ ᱨᱮᱫᱚ ᱡᱟᱦᱟᱸ ᱜᱮ ᱴᱨᱟᱱᱥᱯᱷᱟᱨ ᱨᱮᱱᱟᱜ ᱡᱟᱦᱟᱸ ᱯᱟᱣᱟᱨ, ᱱᱚᱣᱟ ᱫᱚ ᱢᱟᱱᱮ ᱞᱟᱦᱟ ᱛᱮᱦᱚᱸ ᱚᱱᱟ ᱫᱟᱢᱤᱱᱤ ᱠᱚᱠ ᱨᱮᱦᱚᱸ ᱵᱟᱹᱱᱩᱜ ᱟᱱᱟ, ᱠᱤᱝᱵᱟ ᱤᱱᱟᱹ ᱛᱟᱭᱱᱚᱢ ᱡᱟᱦᱟᱸ 1949 ᱨᱮ SPT act ᱵᱮᱱᱟᱣ ᱮᱱᱟ ᱩᱱᱠᱤᱱᱟᱜ ᱞᱟᱹᱲᱦᱟᱹᱭ ᱵᱚᱫᱚᱞ ᱛᱮ, ᱚᱱᱟ ᱠᱷᱟᱹᱛᱤᱨ ᱛᱮ ᱟᱹᱵᱤᱱ ᱛᱮᱦᱮᱧ ᱦᱟᱹᱨᱤᱡ ᱟᱹᱫᱤᱵᱟᱹᱥᱤᱭᱟᱜ ᱦᱟᱥᱟ ᱫᱚ ᱥᱟᱱᱛᱟᱞ ᱯᱟᱨᱜᱟᱱᱟ ᱮᱨᱤᱭᱟ ᱨᱮ ᱵᱟᱠᱚ ᱦᱟᱛᱟᱣ ᱫᱟᱲᱮᱭᱟᱜᱼᱟ᱾ ᱞᱮᱠᱤᱱ ᱛᱮᱦᱮᱧ ᱚᱱᱟ ᱠᱟᱹᱱᱩᱱ ᱛᱟᱦᱮᱱ ᱛᱩᱞᱩᱡ ᱨᱮᱦᱚᱸ ᱥᱟᱱᱛᱟᱞ ᱯᱟᱨᱜᱟᱱᱟ ᱨᱮ ᱟᱭᱢᱟ ᱡᱟᱭᱜᱟ ᱨᱮ ᱟᱹᱫᱤᱵᱟᱹᱥᱤ ᱠᱚ ᱚᱛ ᱦᱟᱥᱟ ᱠᱚ ᱨᱮᱡ ᱦᱚᱪᱚᱜ ᱠᱟᱱᱟ ᱢᱩᱥᱞᱟᱹ ᱠᱚᱴᱷᱮᱱ, ᱪᱟᱦᱮ ᱡᱟᱦᱟᱸᱭ ᱜᱮ ᱮᱴᱟᱜ ᱡᱟᱹᱛᱤ ᱪᱷᱟᱹᱛᱤᱠ ᱠᱚᱴᱷᱮᱱ ᱠᱚ ᱨᱮᱡ ᱦᱚᱪᱚᱜ ᱠᱟᱱᱟ᱾ ᱠᱟᱨᱚᱱ ᱫᱚ ᱦᱩᱭᱩᱜ ᱠᱟᱱᱟ, ᱯᱟᱪᱷᱮᱫ ᱪᱚᱝ ᱚᱱᱟ ᱠᱟᱹᱱᱩᱱ ᱨᱮᱱᱟᱜ ᱡᱟᱱᱠᱟᱨᱤ ᱟᱵᱚ ᱛᱟᱞᱟᱨᱮ ᱵᱟᱹᱱᱩᱜ ᱟᱱᱟ, ᱯᱟᱪᱷᱮᱫ ᱪᱚᱝ ᱟᱵᱚᱨᱮᱱ ᱥᱚᱨᱠᱟᱨ ᱱᱚᱣᱟ ᱠᱟᱹᱱᱩᱱ ᱟᱡ ᱚᱱᱟ ᱡᱟᱦᱟᱸ ᱜᱮ ᱵᱷᱩᱜᱟᱹᱜ ᱮ ᱧᱮᱞ ᱟᱠᱟᱫ, ᱚᱱᱟ ᱵᱷᱩᱜᱟᱹᱜ ᱛᱮᱦᱚᱸ ᱟᱵᱚ ᱩᱱᱠᱩ ᱮᱴᱟᱜ ᱡᱟᱹᱛ ᱠᱚ ᱠᱷᱟᱹᱲ ᱠᱟᱛᱮᱫ ᱟᱡ ᱨᱟᱡᱽᱱᱤᱛᱤ ᱯᱷᱟᱭᱫᱟᱭ ᱩᱴᱷᱟᱹᱣᱮᱫᱼᱟ, ᱱᱚᱣᱟ ᱦᱩᱭ ᱫᱟᱲᱮᱭᱟᱜᱼᱟ᱾ ᱵᱟᱝᱠᱷᱟᱱ ᱫᱚ ᱟᱹᱰᱤ ᱱᱟᱯᱟᱭ ᱠᱟᱹᱱᱩᱱ ᱵᱮᱱᱟᱣ ᱟᱠᱟᱱᱟ, CNT act, SPT act, ᱟᱨ ᱡᱟᱦᱟᱸ ᱜᱮ ᱥᱤᱫᱩ ᱠᱟᱹᱱᱦᱩ ᱛᱟᱹᱠᱤᱱᱟᱜ ᱢᱟᱲᱟᱝ ᱠᱤᱱ ᱞᱟᱹᱲᱦᱟᱹᱭ ᱞᱮᱫᱼᱟ, ᱞᱮᱠᱤᱱ ᱠᱟᱹᱱᱩᱱ ᱛᱟᱭᱱᱚᱢ ᱛᱮ ᱵᱮᱱᱟᱣ ᱮᱱᱟ᱾ ᱟᱨ ᱵᱤᱨᱥᱟ ᱢᱩᱱᱰᱟ ᱫᱚ 1900 ᱨᱮ ᱞᱟᱲᱟᱣ ᱞᱮᱱᱟᱭ, ᱞᱮᱠᱤᱱ 1908 ᱛᱮᱜᱮ ᱩᱱᱤ ᱞᱟᱹᱜᱤᱫ ᱫᱚ CNT act ᱵᱮᱱᱟᱣ ᱮᱱᱟ᱾ ᱟᱫᱚ ᱚᱱᱟᱛᱮ ᱟᱵᱚᱨᱮᱱ ᱥᱟᱱᱛᱟᱲ ᱜᱟᱛᱟᱠ ᱫᱚ ᱞᱟᱲᱟᱣ ᱫᱚᱵᱚᱱ ᱞᱟᱲᱟᱣ ᱮᱱᱟ, ᱞᱮᱠᱤᱱ ᱦᱤᱡᱩᱜ ᱠᱟᱱ ᱟᱜᱟᱢ ᱞᱟᱹᱜᱤᱫ ᱡᱟᱦᱟᱸ ᱢᱤᱫᱴᱤᱡ ᱤᱛᱤᱦᱟᱥ ᱦᱩᱱᱟᱹᱝ ᱚᱞ ᱫᱚᱨᱠᱟᱨ ᱠᱟᱱᱟ, ᱚᱱᱟ ᱤᱛᱤᱦᱟᱥ ᱟᱵᱚ ᱚᱱᱟ ᱵᱟᱵᱚᱱ ᱚᱞ ᱛᱚᱞ ᱫᱚᱦᱚ ᱫᱟᱲᱮᱭᱟᱜᱼᱟ᱾ ᱡᱟᱦᱟᱸ ᱠᱟᱨᱚᱱ ᱛᱮ ᱱᱤᱛᱚᱜ ᱟᱵᱚᱨᱮᱱ ᱡᱟᱦᱟᱸᱭ ᱡᱩᱣᱟᱹᱱ ᱢᱟᱭᱟᱝ ᱠᱚᱲᱟ ᱠᱚ ᱠᱩᱲᱤ ᱠᱚ ᱱᱚᱣᱟ ᱠᱟᱹᱦᱱᱤ ᱤᱫᱤ ᱠᱟᱛᱮᱫ, ᱱᱚᱣᱟ ᱟᱵᱚᱣᱟᱜ ᱵᱤᱨᱫᱟᱹᱨ, ᱟᱵᱚᱣᱟᱜ ᱠᱮᱨᱮᱠᱴᱟᱨ, ᱱᱚᱣᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱨ ᱢᱤᱫᱴᱤᱡ ᱵᱚᱛᱚᱨ, ᱥᱮᱛᱟ ᱞᱮᱠᱟ ᱢᱤᱫᱴᱤᱡ ᱵᱚᱛᱚᱨ ᱵᱚᱞᱚᱭᱮᱱᱟ ᱢᱚᱱᱮᱨᱮ᱾ ᱚᱱᱟ ᱠᱷᱟᱹᱛᱤᱨ ᱛᱮ ᱱᱤᱛᱚᱜ ᱚᱛ ᱦᱟᱥᱟ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ, ᱞᱟᱲᱟᱣᱱᱟ ᱵᱟᱵᱚᱱ ᱫᱟᱲᱮᱭᱟᱜ ᱠᱟᱱᱟ, ᱵᱟᱹᱭᱨᱤ ᱟᱨ ᱫᱤᱠᱩ, ᱵᱟᱹᱭᱨᱤ ᱟᱨ ᱜᱟᱛᱮ ᱵᱟᱵᱚᱱ ᱩᱨᱩᱢ ᱫᱟᱲᱮᱭᱟᱠᱚ ᱠᱟᱱᱟ᱾ ᱱᱚᱣᱟ ᱦᱩᱭ ᱟᱠᱟᱱᱟ᱾ ᱠᱨᱤᱥᱱᱟ ᱜᱚᱝᱠᱮ, ᱱᱚᱰᱮ ᱦᱚᱸᱜᱼᱚᱭ ᱱᱚᱣᱟ ᱦᱚᱸ ᱟᱸᱡᱚᱢᱚᱜ ᱜᱮᱭᱟ, ᱠᱤᱪᱷᱩ ᱠᱤᱪᱷᱩ ᱜᱚᱝᱠᱮ ᱠᱚ ᱱᱚᱣᱟ ᱦᱚᱸᱠᱚ ᱢᱮᱱ ᱜᱮᱭᱟ ᱡᱮ ᱥᱤᱫᱩ ᱠᱟᱹᱱᱦᱩ ᱛᱟᱹᱠᱤᱱ ᱱᱚᱣᱟ ᱠᱷᱟᱹᱛᱤᱨ ᱦᱚᱸᱠᱤᱱ ᱞᱟᱹᱲᱦᱟᱹᱭ ᱞᱮᱫ ᱛᱟᱦᱮᱱᱟ, ᱥᱮ ᱱᱚᱣᱟ ᱦᱚᱸᱠᱤᱱ ᱠᱚᱭᱫᱟ ᱡᱮ ᱟᱹᱠᱤᱱ ᱫᱚ ᱟᱹᱯᱱᱟᱹᱛ ᱠᱤᱱ ᱠᱚᱠᱚᱭ ᱠᱟᱱ ᱛᱟᱦᱮᱸᱫ ᱡᱮ ᱯᱷᱩᱨᱜᱟᱹᱞ ᱠᱤᱱ ᱧᱟᱢ ᱢᱟ ᱢᱮᱱᱛᱮ ᱦᱚᱸ᱾ ᱪᱮᱫ ᱧᱟᱢᱟ? ᱟᱞᱮ ᱫᱚ ᱟᱹᱯᱱᱟᱹᱛ, ᱢᱟᱱᱮ ᱟᱞᱮ ᱫᱚ ᱟᱞᱮ ᱞᱮᱠᱟ ᱜᱮᱞᱮ ᱛᱟᱦᱮᱱᱟ, ᱟᱯᱮᱭᱟᱜ ᱡᱟᱦᱟᱸ ᱟᱭᱤᱱ ᱠᱟᱹᱱᱩᱱ ᱞᱮᱠᱟ ᱛᱮᱫᱚ ᱵᱟᱞᱮ ᱪᱟᱞᱟᱜᱼᱟ᱾ ᱦᱮᱸ, ᱚᱱᱟ ᱜᱮ ᱱᱟᱦᱟᱜ, ᱱᱚᱣᱟ ᱫᱚ ᱥᱣᱟᱛᱚᱱᱛᱨᱚ ᱢᱤᱫᱴᱤᱡ, ᱵᱷᱟᱨᱚᱛ ᱡᱟᱠᱟᱛ ᱨᱮ ᱟᱹᱫᱤᱢ ᱠᱚᱫᱚ ᱥᱟᱱᱛᱟᱲ ᱠᱚ, ᱟᱵᱚ ᱥᱟᱱᱛᱟᱲ ᱞᱟᱹᱜᱤᱫ ᱩᱱᱠᱤᱱ ᱫᱚ ᱢᱟᱹᱡᱷᱤ ᱠᱤᱱ ᱛᱟᱦᱮᱸ ᱠᱟᱱᱟ ᱛᱚ᱾ ᱤᱱᱟᱹᱠᱷᱟᱱ ᱩᱱᱠᱤᱱ ᱱᱚᱣᱟ ᱰᱤᱢᱟᱱᱰ ᱠᱤᱱ ᱫᱚᱦᱚ ᱠᱮᱜᱼᱟ ᱡᱮ ᱟᱞᱮ ᱫᱚ ᱟᱞᱮᱭᱟᱜ ᱫᱤᱥᱚᱢ ᱨᱮ ᱟᱞᱮ ᱞᱮᱠᱟᱞᱮ ᱨᱟᱡᱟ, ᱟᱞᱮ ᱞᱮᱠᱟᱞᱮ ᱛᱟᱦᱮᱱᱟ, ᱟᱞᱮ ᱡᱟᱦᱟᱸ ᱞᱮᱠᱟᱞᱮ ᱤᱪᱪᱷᱟᱭᱟ ᱟᱞᱮ ᱚᱱᱠᱟ ᱞᱮ ᱛᱟᱦᱮᱱᱟ, ᱟᱨ ᱟᱞᱮ ᱪᱮᱛᱟᱱ ᱨᱮᱫᱚ ᱟᱯᱮᱭᱟᱜ ᱨᱟᱡᱽ ᱫᱚ ᱱᱚᱰᱮ ᱫᱚ ᱟᱞᱚᱯᱮ ᱛᱷᱚᱯᱟᱣ ᱟᱞᱮᱭᱟ ᱟᱨ ᱟᱞᱚᱯᱮ ᱱᱚᱰᱮ ᱫᱚᱯᱮ ᱟᱫᱮᱥᱟ᱾ ᱱᱚᱣᱟ ᱢᱤᱫᱴᱤᱡ ᱚᱱᱟ ᱨᱮᱱᱟᱜ ᱠᱩᱠᱢᱩ ᱛᱟᱦᱮᱸ ᱠᱟᱱᱟ᱾ ᱟᱫᱚ ᱛᱮᱦᱮᱧ ᱱᱚᱣᱟ ᱡᱤᱱᱤᱥ, ᱛᱮᱦᱮᱧ ᱦᱚᱸ ᱵᱤᱨᱥᱟ ᱢᱩᱱᱰᱟ ᱟᱡ ᱚᱱᱟ ᱱᱟᱨᱟ ᱞᱮᱜᱼᱟ, ᱟᱵᱚᱣᱟᱜ ᱟᱹᱛᱩ ᱨᱮ ᱟᱵᱚᱣᱟᱜ ᱨᱟᱡᱽ ᱢᱮᱱᱛᱮ ᱢᱮᱱ ᱞᱮᱜᱼᱟᱭ᱾ ᱞᱮᱠᱤᱱ ᱱᱚᱣᱟ ᱡᱤᱱᱤᱥ ᱛᱮᱦᱮᱧ ᱟᱵᱚᱨᱮᱱ ᱡᱩᱣᱟᱹᱱ ᱠᱚᱲᱟ ᱠᱩᱲᱤ ᱱᱚᱣᱟ ᱵᱟᱝ ᱠᱚ ᱵᱟᱲᱟᱭᱟ ᱡᱮ ᱱᱚᱣᱟ ᱞᱟᱲᱟᱣ ᱨᱮᱱᱟᱜ ᱢᱩᱞ ᱩᱫᱽᱫᱮᱥᱥᱚ ᱪᱮᱫ ᱛᱟᱦᱮᱸ ᱠᱟᱱᱟ᱾ ᱚᱱᱟ ᱵᱟᱝ ᱠᱚ ᱵᱟᱲᱟᱭ ᱞᱮᱫ ᱠᱷᱟᱹᱛᱤᱨ ᱛᱮ ᱛᱮᱦᱮᱧ ᱡᱟᱦᱟᱸ ᱜᱮ ᱵᱤᱨᱥᱟ ᱢᱩᱱᱰᱟ ᱪᱟᱦᱮ ᱥᱤᱫᱩ ᱠᱟᱹᱱᱦᱩ ᱛᱮᱠᱚ ᱡᱟᱦᱟᱸ ᱠᱚ ᱦᱩᱞ ᱞᱮᱫᱟ, ᱚᱱᱟ ᱦᱩᱞ ᱨᱮᱱᱟᱜ ᱛᱮᱦᱮᱧ ᱟᱥᱚᱞ ᱡᱚᱥ ᱫᱚ ᱛᱮᱦᱮᱧ ᱵᱚᱱ ᱦᱤᱲᱤᱧ ᱠᱮᱜᱼᱟ᱾ ᱟᱨ ᱡᱟᱦᱟᱸ ᱚᱱᱟ ᱠᱷᱟᱹᱛᱤᱨ ᱛᱮ ᱟᱵᱚ ᱪᱮᱛᱟᱱ ᱨᱮ ᱛᱮᱦᱮᱧ ᱟᱹᱰᱤ ᱱᱟᱱᱟ ᱦᱩᱱᱟᱹᱨ ᱟᱹᱭᱤᱱ ᱦᱤᱡᱩᱜ ᱠᱟᱱᱟ, ᱟᱨ ᱟᱹᱭᱤᱱ ᱛᱮ ᱟᱵᱚ ᱚᱛ ᱦᱟᱥᱟ, ᱟᱵᱚᱣᱟᱜ ᱦᱚᱠ ᱟᱹᱭᱫᱟᱹᱨᱤ, ᱵᱤᱨ ᱵᱩᱨᱩ ᱡᱮᱛᱮᱭᱟᱜ ᱠᱚ ᱮᱲᱮᱭᱮᱫ ᱵᱚᱱᱟ᱾ ᱠᱟᱛᱷᱟ ᱫᱚ ᱦᱩᱭᱩᱜ ᱠᱟᱱᱟ, ᱚᱱᱮ ᱡᱮ ᱚᱞ ᱯᱟᱲᱦᱟᱣ ᱠᱟᱛᱮᱫ ᱟᱵᱚ ᱛᱮᱦᱮᱧ ᱚᱱᱟ ᱟᱹᱭᱤᱱ ᱵᱟᱝᱵᱚᱱ ᱯᱟᱞᱚᱱᱮᱜᱼᱟ ᱟᱵᱚ ᱜᱮ, ᱱᱚᱣᱟ ᱠᱟᱱᱟ ᱢᱮᱱ ᱛᱮᱫᱚ᱾ ᱮᱠᱟᱞ ᱠᱨᱤᱥᱱᱟ ᱜᱚᱝᱠᱮ, ᱡᱟᱦᱟᱸ ᱞᱮᱠᱟ ᱟᱵᱚ ᱵᱚᱱ ᱵᱟᱲᱟᱭ ᱜᱮᱭᱟ, ᱱᱚᱣᱟ ᱟᱵᱚᱣᱟᱜ ᱡᱟᱦᱟᱸ ᱦᱟᱥᱟ ᱠᱚ ᱠᱟᱱᱟ, ᱟᱵᱚᱣᱟᱜ ᱦᱟᱥᱟ ᱨᱮ, ᱱᱚᱣᱟ ᱦᱟᱥᱟ ᱠᱚ ᱨᱮᱡᱮᱫ ᱵᱚᱱ ᱠᱷᱟᱹᱛᱤᱨ ᱛᱮᱜᱮ ᱱᱚᱣᱟ ᱞᱟᱹᱲᱦᱟᱹᱭ ᱦᱩᱭ ᱞᱮᱱ ᱛᱟᱦᱮᱸᱫ᱾ ᱮᱱᱠᱷᱟᱱ ᱱᱤᱛᱚᱜ ᱦᱚᱸᱛᱚ ᱧᱮᱞᱚᱜ ᱠᱟᱱᱟ, ᱟᱵᱚᱱᱟᱜ ᱦᱟᱥᱟ ᱪᱮᱛᱟᱱ ᱨᱮ ᱴᱮᱠᱥ ᱠᱚ ᱦᱟᱛᱟᱣᱮᱫ ᱜᱮᱭᱟ᱾ ᱟᱫᱚ ᱢᱮᱱᱟᱠᱚ, ᱟᱢ ᱡᱩᱫᱤ ᱟᱢᱟᱜ ᱚᱲᱟᱜ ᱨᱮ ᱡᱟᱦᱟᱸᱭ ᱠᱩᱢᱵᱽᱲᱩᱭᱟᱭ ᱟᱨ ᱟᱢ ᱵᱟᱢ ᱩᱱᱤᱢ ᱟᱠᱚᱴᱮᱭᱟ, ᱮᱱᱠᱷᱟᱱ ᱠᱩᱢᱵᱽᱲᱩᱭ ᱜᱮᱭᱟᱭ᱾ ᱚᱱᱟ ᱫᱚ ᱠᱩᱢᱵᱽᱲᱩ ᱦᱩᱭᱩᱜ ᱜᱮᱭᱟ᱾ ᱟᱫᱚ ᱟᱢᱟᱜ ᱚᱲᱟᱜ ᱨᱮ, ᱟᱢᱟᱜ ᱜᱷᱮᱨᱟ ᱨᱮ, ᱟᱢ ᱞᱟᱹᱜᱤᱫ ᱜᱷᱮᱨᱟ ᱢᱮᱱᱟᱜᱼᱟ, ᱡᱷᱟᱹᱱᱴᱤ ᱢᱮᱱᱟᱜᱼᱟ, ᱪᱟᱦᱮ ᱫᱮᱣᱟᱞ ᱢᱮᱱᱟᱜᱼᱟ, ᱡᱟᱦᱟᱱᱟᱜ ᱜᱮ ᱢᱮᱱᱟᱜᱼᱟ, ᱟᱠᱚᱴ ᱢᱮᱱᱟᱜᱼᱟ ᱛᱚ᱾ ᱟᱫᱚ ᱟᱢ ᱫᱚ ᱚᱱᱟ ᱟᱠᱚᱴ ᱵᱷᱚᱨᱥᱟ ᱜᱮᱢ ᱛᱟᱦᱮᱱᱟ᱾ ᱡᱟᱦᱟᱸ ᱥᱮᱫ ᱛᱮᱜᱮ ᱫᱩᱣᱟᱹᱨ ᱢᱮᱱᱟᱜᱼᱟ, ᱥᱤᱞᱯᱤᱧ ᱢᱮᱱᱟᱜᱼᱟ, ᱭᱟ ᱡᱟᱦᱟᱸ ᱥᱮᱫ ᱛᱮᱜᱮ ᱵᱷᱩᱜᱟᱹᱜ ᱢᱮᱱᱟᱜᱼᱟ, ᱚᱱᱠᱟᱛᱮ ᱵᱚᱞᱚ ᱠᱟᱛᱮᱫ ᱠᱚ ᱠᱩᱢᱵᱽᱲᱩᱭᱟ᱾ ᱟᱫᱚ ᱟᱢᱮᱢ ᱢᱮᱱᱟ, ᱫᱮᱣᱟᱞ ᱢᱮᱱᱟᱜ ᱫᱚ ᱱᱟᱦᱟᱜ ᱵᱟᱠᱚ ᱠᱩᱢᱵᱽᱲᱩᱭᱟ᱾ ᱚᱱᱠᱟᱱ ᱠᱟᱛᱷᱟ ᱫᱚ ᱵᱟᱝ ᱠᱟᱱᱟ᱾ ᱛᱚ ᱛᱮᱦᱮᱧ ᱟᱵᱚᱣᱟᱜ ᱚᱛ ᱦᱟᱥᱟ ᱛᱮᱦᱮᱧ ᱫᱚ ᱡᱟᱹᱥᱛᱤ ᱠᱚ ᱮᱲᱮᱭᱮᱫ ᱵᱚᱱᱟ᱾ ᱟᱵᱚ ᱫᱚ ᱤᱝᱨᱮᱡᱽ ᱥᱚᱢᱚᱭ ᱦᱟᱹᱨᱤᱡ ᱫᱚ ᱟᱵᱚ ᱫᱚ ᱚᱛ ᱦᱟᱥᱟ ᱫᱚ ᱵᱟᱠᱚ ᱨᱮᱡ ᱞᱮᱫ ᱵᱚᱱᱟ᱾ ᱚᱱᱟ ᱯᱩᱨᱟᱹ ᱣᱟᱨᱞᱰ ᱨᱮ ᱟᱵᱚᱣᱟᱜ ᱫᱚ ᱠᱟᱹᱱᱩᱱ ᱵᱮᱱᱟᱣ ᱟᱠᱟᱱᱟ, CNT act ᱨᱮᱱᱟᱜ ᱤᱫᱤ ᱠᱟᱛᱮ᱾ ᱞᱮᱱᱰ ᱨᱮᱵᱷᱮᱱᱤᱭᱩ ᱨᱩᱞ ᱵᱮᱱᱟᱣ ᱮᱱᱟ, ᱡᱮ ᱟᱹᱫᱤᱵᱟᱹᱥᱤ ᱠᱚᱫᱚ ᱡᱟᱦᱟᱸ ᱨᱮᱜᱮ ᱡᱩᱫᱤ ᱢᱤᱫ ᱫᱷᱟᱣ ᱛᱟᱦᱮᱸᱭᱮᱱ ᱠᱷᱟᱱ, ᱢᱤᱫ ᱫᱷᱟᱣ ᱡᱩᱫᱤ ᱛᱟᱦᱮᱸᱭᱮᱱ ᱠᱷᱟᱱ ᱫᱚ ᱚᱱᱟ ᱩᱱᱤ ᱫᱚ ᱵᱟᱢ ᱥᱟᱦᱟ ᱫᱟᱲᱮᱭᱟᱭᱟ ᱢᱮᱱᱛᱮ, ᱱᱚᱝᱠᱟ ᱛᱟᱦᱮᱸ ᱠᱟᱱᱟ᱾ ᱞᱮᱠᱤᱱ ᱱᱤᱛᱚᱜ ᱢᱟ ᱚᱱᱟ ᱠᱷᱚᱱ ᱵᱟᱹᱲᱛᱤ ᱨᱮᱡᱮᱫ ᱵᱚᱱᱟ ᱠᱚ, ᱪᱟᱦᱮ ᱫᱩᱞᱟᱹᱲ ᱛᱮᱠᱚ ᱨᱮᱡᱮᱫ ᱵᱚᱱ, ᱪᱟᱦᱮ ᱡᱚᱵᱚᱨ ᱠᱚ ᱨᱮᱡᱮᱫ ᱵᱚᱱ, ᱱᱚᱣᱟ ᱦᱩᱭᱩᱜ ᱠᱟᱱᱟ᱾ ᱟᱫᱚ ᱛᱮᱦᱮᱧ ᱚᱱᱟᱛᱮ ᱟᱵᱚ ᱠᱟᱹᱱᱩᱱ ᱢᱟ ᱢᱮᱱᱟᱜ ᱜᱮᱭᱟ, ᱞᱮᱠᱤᱱ ᱠᱟᱹᱱᱩᱱ ᱛᱟᱦᱮᱱ ᱛᱩᱞᱩᱡ ᱨᱮᱦᱚᱸ ᱟᱵᱚᱣᱟᱜ ᱚᱛ ᱦᱟᱥᱟ ᱟᱵᱚ ᱡᱟᱹᱥᱛᱤ ᱠᱚ ᱮᱲᱮᱭᱮᱫ ᱵᱚᱱᱟ, ᱨᱮᱡᱮᱫ ᱵᱚᱱᱟ ᱠᱚ ᱱᱤᱛᱚᱜ ᱫᱚ, ᱪᱟᱦᱮ ᱫᱩᱞᱟᱹᱲ ᱛᱮ, ᱪᱟᱦᱮ ᱡᱚᱵᱚᱨ, ᱵᱟᱱᱟᱨ ᱧᱮᱞᱚᱜᱚᱜ ᱠᱟᱱᱟ᱾ ᱪᱟᱦᱮ ᱟᱵᱚ ᱯᱨᱚᱥᱟᱥᱚᱱ ᱢᱟᱫᱽᱫᱷᱚᱢ ᱛᱮᱠᱚ ᱨᱮᱡᱮᱫ ᱵᱚᱱ, ᱪᱟᱦᱮ ᱥᱚᱨᱠᱟᱨᱮ ᱨᱮᱡᱮᱫ ᱵᱚᱱ, ᱪᱟᱦᱮ ᱠᱳᱢᱯᱟᱱᱤ ᱨᱮᱡᱮᱫ ᱵᱚᱱ, ᱠᱤᱢᱵᱟᱝ ᱟᱵᱚᱨᱮᱱ ᱠᱩᱲᱤ ᱦᱚᱯᱚᱱ ᱠᱚ ᱩᱱᱠᱩ ᱥᱟᱶ ᱵᱟᱯᱞᱟ ᱠᱟᱛᱮ ᱮᱴᱟᱜ ᱡᱟᱹᱛ ᱦᱚᱸᱠᱚ ᱮᱲᱮᱭᱮᱫ ᱵᱚᱱᱟ᱾ ᱢᱟᱱᱮ ᱟᱵᱚᱣᱟᱜ ᱚᱛ, ᱟᱵᱚ ᱴᱷᱮᱱ ᱜᱮᱛᱚ ᱦᱟᱥᱟ ᱢᱟᱥᱟ ᱨᱮᱡ ᱟᱠᱟᱱᱟ᱾ ᱤᱱᱟᱹᱠᱷᱟᱱ ᱟᱵᱚ ᱛᱮᱦᱮᱧ ᱱᱟᱱᱟ ᱦᱩᱱᱟᱹᱨ ᱛᱮ, ᱱᱟᱱᱟ ᱦᱩᱱᱟᱹᱨ ᱵᱟᱦᱱᱟ ᱠᱟᱛᱮ, ᱫᱷᱚᱢᱠᱟᱣ ᱠᱟᱛᱮ, ᱯᱮᱲᱟ ᱠᱟᱛᱮ ᱚᱛ ᱦᱟᱥᱟ ᱠᱚ ᱮᱲᱮᱭᱮᱫ ᱵᱚᱱᱟ᱾ ᱛᱮᱦᱮᱧ ᱟᱫᱚ ᱟᱹᱰᱤ, ᱢᱟᱱᱮ, ᱟᱹᱵᱤᱱ ᱚᱱᱟ ᱵᱟᱧᱪᱟᱣ ᱞᱟᱹᱜᱤᱫ ᱠᱟᱹᱱᱩᱱ ᱢᱮᱱᱟᱜᱼᱟ, ᱚᱱᱟ ᱵᱟᱧᱪᱟᱣ ᱞᱟᱹᱜᱤᱫ ᱛᱮ ᱱᱮᱛᱟ ᱢᱮᱱᱟᱜ ᱠᱚᱣᱟ, ᱢᱚᱱᱛᱨᱤ ᱢᱮᱱᱟᱜ ᱠᱚᱣᱟ᱾ ᱛᱮᱦᱮᱧ ᱱᱩᱠᱩ ᱦᱚᱸ ᱟᱵᱚᱣᱟᱜ ᱚᱱᱟ ᱚᱛ ᱦᱟᱥᱟ ᱡᱮ ᱵᱟᱠᱚ ᱵᱟᱧᱪᱟᱣ ᱟᱵᱚᱱ ᱠᱟᱱᱟ, ᱡᱮ ᱯᱨᱚᱥᱟᱥᱚᱱ ᱫᱚ ᱵᱟᱠᱚ ᱵᱟᱧᱪᱟᱣ ᱟᱵᱚᱱ ᱠᱟᱱᱟ᱾ ᱪᱮᱫᱟᱜ? ᱪᱮᱫᱟᱜ ᱥᱮ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱟᱵᱚᱨᱮᱱ ᱚᱞ ᱯᱟᱲᱦᱟᱣ ᱦᱚᱲ, ᱥᱤᱠᱷᱱᱟᱹᱛ ᱦᱚᱲ, ᱪᱟᱦᱮ ᱥᱤᱠᱷᱱᱟᱹᱛ ᱯᱚᱞᱤᱴᱤᱥᱤᱭᱟᱱ ᱠᱚ ᱱᱚᱣᱟ ᱠᱟᱛᱷᱟ ᱤᱫᱤ ᱠᱟᱛᱮ ᱵᱟᱠᱚ ᱨᱚᱲ ᱮᱫᱟ᱾ ᱤᱱᱟᱹ ᱡᱩᱫᱤ ᱵᱟᱵᱤᱱ ᱨᱚᱲᱟ, ᱟᱹᱵᱤᱱᱟᱜ ᱟᱭᱤᱱ ᱢᱮᱱᱟᱜ ᱛᱩᱞᱩᱡ ᱟᱹᱵᱤᱱ ᱚᱱᱟ ᱵᱟᱵᱤᱱ ᱯᱨᱚᱴᱮᱠᱴᱟ, ᱟᱹᱵᱤᱱᱟᱜ ᱚᱲᱟᱜ ᱨᱮ, ᱟᱹᱵᱤᱱᱟᱜ ᱫᱩᱣᱟᱹᱨ ᱨᱮ, ᱟᱹᱵᱤᱱᱟᱜ ᱡᱟᱦᱟᱱᱟᱜ ᱜᱮ ᱚᱲᱟᱜ ᱵᱷᱤᱛᱨᱤ ᱨᱮᱱᱟᱜ ᱥᱟᱢᱟᱱ ᱡᱟᱦᱟᱸᱭ ᱠᱚ ᱟᱹᱛᱠᱤᱨᱟ, ᱟᱹᱵᱤᱱ ᱡᱩᱫᱤ ᱵᱟᱵᱤᱱ ᱦᱟᱦᱟᱜᱟ, ᱵᱟᱵᱤᱱ ᱠᱷᱩᱜᱟ, ᱮᱱᱠᱷᱟᱱ ᱢᱟ ᱠᱩᱢᱵᱽᱲᱩ ᱢᱟ ᱟᱨᱟᱢ ᱛᱮ ᱠᱩᱢᱵᱽᱲᱩᱭ ᱜᱮᱭᱟ᱾ ᱛᱚ ᱛᱮᱦᱮᱧ ᱱᱚᱣᱟ ᱦᱟᱞᱚᱛ ᱦᱩᱭ ᱟᱠᱟᱱᱟ, ᱱᱚᱣᱟ ᱦᱟᱞᱚᱛ ᱦᱩᱭ ᱟᱠᱟᱱᱟ᱾ ᱱᱚᱝᱠᱟ ᱟᱠᱟᱱᱟ᱾ ᱮᱠᱟᱞ ᱠᱨᱤᱥᱱᱟ ᱜᱚᱝᱠᱮ, ᱦᱚᱸᱜᱼᱚᱭ ᱡᱟᱦᱟᱸ ᱞᱮᱠᱟ ᱧᱮᱞᱚᱜ ᱠᱟᱱᱟ ᱡᱮ ᱟᱵᱚ ᱵᱚᱱ ᱵᱟᱲᱟᱭ ᱜᱮᱭᱟ, ᱞᱟᱦᱟᱛᱮ ᱡᱟᱦᱟᱸ ᱞᱮᱠᱟ ᱦᱩᱞ ᱠᱚ ᱦᱚᱦᱚ ᱞᱮᱫᱟ, ᱦᱚᱲ ᱪᱮᱛᱟᱱ ᱨᱮ ᱱᱟᱦᱟᱪᱟᱨ ᱥᱮ ᱡᱟᱦᱟᱸ ᱞᱮᱠᱟ ᱡᱟᱦᱟᱸ ᱧᱮᱞᱚᱜ ᱠᱟᱱ ᱛᱟᱦᱮᱸᱫ, ᱦᱟᱥᱟ ᱡᱟᱭᱜᱟ ᱨᱮᱡ ᱠᱷᱟᱹᱛᱤᱨ ᱛᱮᱜᱮ ᱥᱮ ᱨᱚᱰᱚᱡ ᱠᱚᱪᱞᱚᱱ ᱠᱷᱟᱹᱛᱤᱨ ᱛᱮᱜᱮ ᱦᱩᱞ ᱦᱩᱭ ᱞᱮᱱ ᱛᱟᱦᱮᱸᱫ᱾ ᱛᱟᱦᱚᱞᱮ ᱱᱤᱛᱚᱜ ᱪᱮᱫ ᱥᱟᱱᱛᱟᱲ ᱠᱚ ᱥᱩᱠ ᱨᱮ ᱢᱮᱱᱟᱜ ᱟᱠᱟᱫ ᱠᱚᱣᱟ ᱥᱮ ᱟᱹᱰᱤ ᱵᱮᱥ ᱱᱟᱯᱟᱭ ᱨᱮ ᱢᱮᱱᱟᱜ ᱟᱠᱟᱫ ᱠᱚ ᱠᱷᱟᱹᱛᱤᱨ ᱱᱤᱛᱚᱜ ᱢᱟᱱᱮ ᱦᱩᱞ ᱵᱟᱝ ᱠᱚ ᱦᱚᱦᱚᱭ ᱫᱟᱠᱚ, ᱱᱤᱛᱚᱜ ᱦᱚᱸ ᱥᱟᱦᱟᱣ ᱞᱟᱦᱟᱣ ᱠᱟᱛᱮ ᱢᱮᱱᱟᱜ ᱠᱚᱣᱟ? ᱪᱮᱫ ᱞᱮᱠᱟ? ᱥᱟᱦᱟᱣ ᱞᱟᱦᱟᱣ ᱫᱚ ᱵᱟᱝᱟ, ᱱᱤᱛᱚᱜᱟᱜ ᱥᱚᱢᱚᱭ ᱨᱮ ᱚᱱᱟ ᱞᱟᱹᱜᱤᱫ ᱵᱟᱝ ᱠᱚ ᱦᱩᱞ ᱫᱟᱲᱮᱭᱟᱜᱼᱟ, ᱥᱟᱱᱛᱟᱲ ᱥᱩᱢᱩᱝ ᱫᱚ ᱵᱟᱝᱟ᱾ ᱮᱴᱟᱜ ᱡᱟᱹᱛ ᱦᱚᱸ᱾ ᱞᱚᱨᱰ ᱢᱮᱠᱚᱞᱮ ᱢᱮᱱ ᱟᱠᱟᱫᱼᱟᱭ ᱡᱮ ᱡᱩᱫᱤ ᱟᱹᱰᱤ ᱡᱩᱜᱽ ᱦᱟᱹᱨᱤᱡ ᱟᱢ ᱥᱟᱥᱚᱱ ᱥᱟᱱᱟᱭᱮᱫ ᱢᱮᱭᱟ, ᱮᱱᱠᱷᱟᱱ ᱩᱱᱤ ᱫᱚ ᱥᱤᱠᱷᱱᱟᱹᱛᱮ ᱢᱮ᱾ ᱟᱹᱰᱤ ᱛᱮᱫ ᱡᱩᱫᱤ ᱩᱱᱤ ᱚᱞ ᱯᱟᱲᱦᱟᱣ ᱛᱮᱢ ᱥᱤᱠᱷᱱᱟᱹᱛᱮᱭᱟ, ᱮᱱᱠᱷᱟᱱ ᱩᱱᱤ ᱦᱚᱲ ᱫᱚ ᱛᱟᱭᱱᱚᱢ ᱩᱱᱤ ᱟᱡᱟᱜ ᱯᱷᱤᱭᱩᱪᱟᱨ ᱮ ᱧᱮᱞᱟᱭ, ᱯᱷᱤᱭᱩᱪᱟᱨ ᱮ ᱧᱮᱞᱟᱭ᱾ ᱟᱨ ᱚᱱᱟ ᱯᱷᱤᱭᱩᱪᱟᱨ ᱧᱮᱞ ᱠᱷᱟᱹᱛᱤᱨ ᱛᱮ ᱟᱵᱚᱨᱮᱱ ᱫᱚ ᱚᱞ ᱯᱟᱲᱦᱟᱣ ᱮᱱᱟ ᱠᱚ ᱱᱤᱛᱚᱜ ᱢᱟ, ᱚᱞ ᱯᱟᱲᱦᱟᱣ ᱮᱱ ᱠᱷᱟᱱ ᱠᱚ ᱩᱱᱤ ᱫᱚ ᱠᱟᱹᱱᱩᱱᱮ ᱴᱷᱤᱠᱟᱹ ᱠᱮᱜᱼᱟᱭ, ᱱᱚᱣᱟ ᱠᱟᱹᱱᱩᱱ ᱨᱮ ᱱᱚᱣᱟ ᱥᱟᱡᱟ ᱢᱮᱱᱟᱜᱼᱟ, ᱱᱩᱱᱟᱹᱜ ᱫᱤᱱ ᱡᱮᱞ ᱨᱮ ᱛᱟᱦᱮᱱ ᱦᱩᱭᱩᱜᱼᱟ᱾ ᱤᱱᱟᱹ ᱚᱠᱚᱭ ᱦᱚᱸ ᱛᱮᱦᱮᱧ ᱫᱚ ᱨᱤᱠᱥ ᱵᱟᱵᱚᱱ ᱦᱟᱛᱟᱣᱮᱫ ᱠᱷᱟᱹᱛᱤᱨ ᱛᱮ ᱛᱮᱦᱮᱧ ᱫᱚ ᱦᱩᱞ ᱫᱚ ᱠᱚᱨᱟᱣ ᱟᱹᱰᱤ ᱢᱩᱥᱠᱤᱞ ᱜᱮᱭᱟ, ᱟᱹᱰᱤ ᱢᱩᱥᱠᱤᱞ ᱜᱮᱭᱟ᱾ ᱩᱱᱟᱹᱜ ᱜᱚᱴᱟ ᱠᱚ ᱜᱚᱡᱮᱫ ᱵᱚᱱᱟ, ᱟᱥᱟᱢ ᱠᱚ ᱜᱚᱡ ᱠᱮᱫ ᱵᱚᱱᱟ, ᱩᱲᱤᱥᱥᱟ ᱠᱚ ᱜᱚᱡᱮᱫ ᱵᱚᱱᱟ, ᱪᱷᱚᱛᱛᱤᱥᱜᱚᱲ ᱠᱚ ᱜᱚᱡᱮᱫ ᱵᱚᱱᱟ, ᱦᱮᱸ, ᱟᱨ ᱟᱵᱚ ᱜᱚᱴᱟ ᱡᱟᱭᱜᱟ ᱠᱚ ᱜᱚᱡᱮᱫ ᱵᱚᱱᱟ ᱱᱟᱱᱟ ᱦᱩᱱᱟᱹᱨ ᱛᱮ, ᱪᱟᱦᱮ ᱵᱤᱥᱛᱷᱟᱯᱚᱱ ᱜᱮ, ᱚᱱᱟ ᱦᱚᱸ ᱜᱚᱡ ᱠᱟᱱ ᱜᱮᱭᱟ᱾ ᱚᱛ ᱦᱟᱥᱟ ᱠᱷᱚᱱ ᱪᱷᱩᱰᱟᱹᱨ ᱢᱟᱱᱮ ᱜᱮ ᱚᱱᱟ ᱜᱚᱡ ᱜᱮ᱾ ᱟᱫᱚ ᱛᱮᱦᱮᱧ ᱟᱹᱵᱤᱱ ᱵᱟᱹᱵᱤᱱ ᱦᱩᱞ ᱫᱟᱲᱮᱭᱟᱜ ᱠᱟᱱᱟ, ᱠᱟᱨᱚᱱ ᱛᱮᱦᱮᱧ ᱟᱹᱵᱤᱱ ᱡᱟᱦᱟᱸ ᱛᱤᱱᱟᱹᱜ ᱚᱞ ᱯᱟᱲᱦᱟᱣ ᱦᱚᱲ, ᱩᱱᱠᱩ ᱱᱮᱛᱨᱤᱛᱛᱚ ᱦᱚᱸ ᱟᱹᱵᱤᱱ ᱩᱱᱤ ᱚᱱᱟ ᱤᱭᱟᱹ ᱵᱟᱭ ᱫᱟᱲᱮᱭᱟᱜ ᱠᱟᱱᱟ, ᱰᱤᱴᱮᱠᱴ ᱵᱟᱭ ᱫᱟᱲᱮᱭᱟᱜ ᱠᱟᱱᱟ, ᱚᱠᱟ ᱫᱚ ᱵᱮᱥᱟᱭ, ᱚᱠᱟ ᱫᱚ ᱵᱟᱹᱲᱤᱡᱼᱟ, ᱚᱠᱚᱭ ᱱᱮᱛᱟᱭ ᱴᱷᱤᱠᱟᱭ, ᱚᱠᱚᱭ ᱱᱮᱛᱟ ᱵᱟᱹᱲᱤᱡᱟᱭ, ᱱᱚᱣᱟ ᱵᱟᱹᱱᱩᱜ ᱟᱱᱟᱝ᱾ ᱱᱤᱛᱚᱜ ᱠᱟᱱ ᱚᱞ ᱯᱟᱲᱦᱟᱣ ᱜᱤᱫᱽᱨᱟᱹ ᱠᱚ ᱱᱚᱣᱟ ᱡᱤᱱᱤᱥ ᱟᱵᱚ ᱵᱟᱠᱚ ᱵᱤᱪᱟᱹᱨ ᱫᱟᱲᱮᱭᱟᱜ ᱠᱟᱱᱟ᱾ ᱵᱟᱠᱚ ᱢᱮᱱᱟ, ᱱᱚᱣᱟ ᱫᱚ ᱦᱤᱱᱫᱤ ᱛᱮᱠᱚ ᱢᱮᱱᱟ ᱢᱟᱱᱥᱤᱠ ᱨᱩᱯ ᱛᱮ ᱱᱟᱯᱩᱱᱥᱟᱠ ᱪᱟᱵᱟᱭᱮᱱᱟ ᱵᱚᱱ᱾ ᱩᱭᱦᱟᱹᱨ ᱛᱮ ᱢᱟᱱᱥᱤᱠ ᱨᱩᱯ ᱛᱮ ᱞᱮᱪᱨᱮᱭᱮᱱᱟ ᱵᱚᱱ᱾ ᱚᱞ ᱯᱟᱲᱦᱟᱣ ᱛᱮᱫᱚ ᱵᱚᱱ ᱞᱟᱦᱟᱭᱮᱱᱟ, ᱞᱮᱠᱤᱱ ᱱᱤᱛᱚᱜ ᱢᱟᱱᱥᱤᱠ ᱨᱩᱯ ᱛᱮ ᱜᱩᱞᱟᱢ ᱮᱱᱟ ᱵᱚᱱ, ᱞᱮᱪᱨᱮᱭᱮᱱᱟ ᱵᱚᱱ᱾ ᱚᱱᱟ ᱠᱷᱟᱹᱛᱤᱨ ᱛᱮ ᱛᱮᱦᱮᱧ ᱫᱚ ᱚᱱᱟ ᱥᱤᱫᱩ ᱠᱟᱹᱱᱦᱩ ᱞᱮᱠᱟᱱ ᱵᱤᱨᱫᱟᱹᱨ ᱫᱚ ᱱᱤᱛᱚᱜ ᱫᱚ ᱠᱮᱵᱚᱞ ᱟᱹᱞᱤᱧ ᱢᱮᱱ ᱜᱟᱱᱚᱜᱼᱟ, ᱟᱹᱞᱤᱧ ᱞᱤᱧ ᱞᱟᱲᱟᱜ ᱠᱟᱱᱟ᱾ ᱟᱹᱞᱤᱧ ᱦᱚᱸ ᱱᱤᱛᱚᱜ ᱫᱚ ᱦᱩᱞ ᱫᱚ ᱵᱟᱹᱞᱤᱧ ᱦᱩᱞᱟ᱾ ᱟᱹᱞᱤᱧ ᱦᱚᱸ ᱱᱤᱛᱚᱜ ᱫᱚ ᱛᱟᱹᱨᱤᱠᱟ ᱛᱮᱞᱤᱧ ᱞᱟᱲᱟᱜᱼᱟ, ᱡᱮ ᱪᱮᱫᱟᱜ ᱥᱮ ᱟᱹᱞᱤᱧ ᱥᱟᱜ ᱦᱚᱲ, ᱟᱹᱞᱤᱧ ᱛᱩᱞᱩᱡ, ᱟᱹᱞᱤᱧ ᱞᱮᱠᱟ ᱵᱟᱠᱚ ᱞᱟᱲᱟᱣ ᱫᱟᱲᱮᱭᱟᱜᱼᱟ, ᱟᱹᱞᱤᱧ ᱞᱮᱠᱟ ᱵᱟᱠᱚ ᱢᱟᱲᱟᱝ ᱫᱟᱲᱮᱭᱟᱜᱼᱟ, ᱟᱹᱞᱤᱧ ᱞᱮᱠᱟ ᱨᱤᱠᱥ ᱵᱟᱠᱚ ᱦᱟᱛᱟᱣ ᱫᱟᱲᱮᱭᱟᱜᱼᱟ᱾ ᱮᱱᱠᱷᱟᱱ ᱥᱤᱫᱩ ᱠᱟᱹᱱᱦᱩ ᱞᱮᱠᱟ ᱟᱹᱞᱤᱧ ᱜᱮᱞᱤᱧ ᱠᱟᱹᱢᱤ ᱠᱟᱱᱟ ᱦᱟᱥᱟ ᱵᱟᱧᱪᱟᱣ ᱨᱮ᱾ ᱤᱱᱟᱹ ᱮᱠᱞᱟ ᱮᱠᱞᱟ ᱦᱟᱥᱟ ᱢᱟ ᱛᱤᱱᱟᱹᱜ ᱵᱤᱱ ᱵᱟᱧᱪᱟᱣᱟ? ᱜᱚᱴᱟ ᱜᱮᱠᱚ ᱨᱮᱨᱮᱡ ᱠᱟᱱᱟ᱾ ᱮᱱᱠᱷᱟᱱ ᱟᱹᱵᱤᱱᱟᱜ ᱛᱮᱦᱮᱧ ᱵᱤᱪᱟᱹᱨ ᱫᱷᱟᱨᱟ ᱦᱚᱲ ᱡᱩᱫᱤ ᱵᱟᱭ ᱵᱩᱡᱷᱟᱹᱣᱟ, ᱤᱱᱟᱹᱠᱷᱟᱱ ᱩᱱᱤ ᱟᱡᱟᱜ ᱚᱛ ᱦᱟᱥᱟ ᱵᱟᱭ ᱵᱟᱧᱪᱟᱣ ᱫᱟᱲᱮᱭᱟᱜᱼᱟ, ᱩᱱᱤ ᱵᱟᱭ ᱵᱟᱧᱪᱟᱣ ᱫᱟᱲᱮᱭᱟᱜᱼᱟ᱾ ᱚᱱᱟ ᱵᱤᱪᱟᱹᱨ ᱫᱷᱟᱨᱟ ᱡᱮ ᱛᱮᱦᱮᱧᱟᱜ ᱥᱚᱢᱚᱭ ᱨᱮᱫᱚ ᱵᱷᱮᱜᱟᱨ ᱜᱮᱭᱟ, ᱩᱱᱫᱤᱱᱟᱜ ᱥᱚᱢᱚᱭ ᱵᱷᱮᱜᱟᱨ ᱛᱟᱦᱮᱸ ᱠᱟᱱᱟ᱾ ᱱᱤᱛᱚᱜᱟᱜ ᱥᱚᱢᱚᱭ ᱨᱮᱫᱚ ᱦᱩᱞ ᱦᱩᱭᱩᱜᱼᱟ, ᱪᱮ ᱟᱵᱚ ᱚᱠᱟ ᱞᱮᱠᱟᱛᱮ ᱡᱩᱢᱤᱫ ᱠᱟᱛᱮᱫ ᱚᱱᱟ ᱥᱤᱠᱷᱱᱟᱹᱛ ᱦᱟᱛᱟᱣ ᱠᱟᱛᱮᱫ ᱚᱱᱟ ᱞᱟᱲᱟᱣ ᱦᱩᱭᱩᱜᱼᱟ᱾ ᱱᱚᱣᱟ ᱡᱤᱱᱤᱥ ᱟᱵᱚ ᱱᱤᱛᱚᱜ ᱠᱟᱱ ᱦᱚᱲ ᱢᱟᱱᱮ ᱟᱹᱰᱤ ᱠᱟᱹᱢᱤ ᱧᱮᱞᱚᱜ ᱠᱟᱱᱟ᱾ ᱢᱟᱱᱮ ᱟᱹᱵᱤᱱ ᱩᱲᱤᱥᱥᱟ ᱦᱩᱭᱮᱱ, ᱡᱷᱟᱲᱠᱷᱚᱸᱰ ᱦᱩᱭᱮᱱ, ᱵᱤᱦᱟᱨ ᱦᱩᱭᱮᱱ, ᱵᱟᱝᱜᱟᱞ ᱦᱩᱭᱮᱱ, ᱟᱵᱚ ᱥᱟᱱᱛᱟᱲ ᱜᱟᱛᱟᱠ ᱦᱚᱲ ᱛᱮᱦᱮᱧ ᱨᱤᱠᱥ ᱦᱟᱛᱟᱣ ᱜᱮ ᱵᱟᱠᱚ ᱨᱮᱵᱮᱱ ᱠᱟᱱᱟ᱾ ᱪᱮᱫ ᱨᱮᱱᱟᱜ ᱦᱚᱸ ᱵᱟᱠᱚ ᱦᱩᱞ ᱫᱟᱲᱮᱭᱟᱜ ᱠᱟᱱ ᱫᱚ᱾ ᱱᱟ ᱵᱷᱟᱥᱟ ᱵᱚᱱ ᱧᱟᱢ ᱫᱟᱲᱮᱭᱟᱜ ᱠᱟᱱ, ᱱᱟ ᱞᱤᱯᱤ ᱵᱚᱱ ᱧᱟᱢ ᱫᱟᱲᱮᱭᱟᱜ ᱠᱟᱱ, ᱱᱟ ᱫᱷᱚᱨᱚᱢ ᱵᱚᱱ ᱧᱟᱢᱮᱜᱼᱟ᱾ ᱦᱮᱸ? ᱛᱮᱦᱮᱧ ᱢᱟ ᱵᱤᱨ ᱵᱩᱨᱩ ᱠᱷᱚᱱ ᱦᱚᱸᱠᱚ ᱞᱟᱜᱟ ᱵᱚᱱ ᱞᱟᱹᱜᱤᱫ, ᱟᱹᱛᱩ ᱚᱲᱟᱜ ᱠᱷᱚᱱ ᱠᱚ ᱞᱟᱜᱟᱭᱮᱫ ᱵᱚᱱᱟ᱾ ᱤᱱᱟᱹᱠᱷᱟᱱ ᱟᱨ ᱛᱤᱥ ᱵᱚᱱ ᱦᱩᱞᱟ? ᱟᱨ ᱪᱮᱫ, ᱢᱟᱱᱮ, ᱟᱵᱚ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ ᱡᱮ ᱟᱵᱚᱣᱟᱜ ᱚᱥᱛᱤᱛᱛᱚ ᱪᱟᱵᱟᱜ ᱠᱟᱱᱟ? ᱩᱱ ᱡᱚᱠᱷᱚᱱ ᱫᱚ ᱚᱥᱛᱤᱛᱛᱚ ᱫᱚ ᱵᱟᱠᱚ ᱪᱟᱵᱟᱭᱮᱫ ᱛᱟᱦᱮᱱᱚᱜ, ᱠᱮᱵᱚᱞ ᱥᱳᱥᱟᱱ ᱞᱟᱹᱜᱤᱫ ᱛᱮ ᱩᱱ ᱡᱚᱠᱷᱚᱱ ᱫᱚ ᱚᱱᱟ ᱠᱚ ᱦᱩᱞ ᱠᱮᱜᱼᱟ, ᱥᱳᱥᱟᱱ ᱵᱤᱨᱩᱫᱽ ᱨᱮ᱾ ᱞᱮᱠᱤᱱ ᱛᱮᱦᱮᱧ ᱫᱚᱠᱚ ᱪᱟᱵᱟᱭᱮᱫ ᱵᱚᱱᱟ, ᱮᱱᱨᱮᱦᱚᱸ ᱦᱩᱞ ᱵᱟᱭ ᱦᱩᱭᱩᱜ ᱠᱟᱱᱟ᱾ ᱠᱟᱨᱚᱱ ᱫᱚ ᱦᱩᱭᱩᱜ ᱠᱟᱱᱟ ᱚᱞ ᱯᱟᱲᱦᱟᱣ᱾ ᱚᱞ ᱯᱟᱲᱦᱟᱣ ᱞᱮᱱᱠᱷᱟᱱ ᱫᱚ ᱥᱤᱠᱷᱱᱟᱹᱛ ᱯᱚᱨᱮ ᱫᱚ ᱛᱟᱭᱱᱚᱢ ᱫᱚ ᱵᱚᱦᱚᱜ ᱨᱮ ᱞᱚᱨᱰ ᱢᱮᱠᱚᱞᱮᱭᱟᱜ ᱦᱤᱥᱟᱹᱵ ᱛᱮ ᱩᱱᱤ ᱦᱚᱲ ᱫᱚ ᱵᱟᱭ ᱞᱟᱲᱟᱣ ᱫᱟᱲᱮᱭᱟᱜᱼᱟᱭ᱾ ᱡᱮᱛᱮ ᱦᱚᱲ ᱫᱚ ᱟᱹᱞᱤᱧ ᱞᱮᱠᱟᱱ ᱫᱚᱠᱚ ᱵᱟᱝ ᱠᱟᱱᱟ ᱡᱮ ᱨᱤᱠᱥ ᱦᱟᱛᱟᱣ ᱠᱟᱛᱮ ᱦᱚᱲᱟᱜ ᱦᱟᱥᱟ ᱵᱟᱧᱪᱟᱣ ᱞᱟᱹᱜᱤᱫ ᱞᱟᱲᱟᱜᱼᱟᱭ᱾ ᱱᱚᱣᱟ ᱠᱟᱱᱟ, ᱨᱤᱠᱥ ᱦᱟᱛᱟᱣ ᱦᱩᱭᱩᱜᱼᱟ ᱦᱩᱞ ᱞᱟᱹᱜᱤᱫ ᱫᱚ᱾ ᱠᱨᱤᱥᱱᱟ ᱜᱚᱢᱠᱮ, ᱡᱟᱦᱟᱸ ᱞᱮᱠᱟ ᱚᱱᱟ ᱦᱩᱞ, ᱡᱟᱦᱟᱸ ᱥᱤᱫᱩ ᱠᱟᱹᱱᱦᱩ ᱛᱟᱹᱠᱤᱱ ᱩᱭᱦᱟᱹᱨ ᱠᱟᱛᱮ ᱠᱤᱱ ᱞᱟᱲᱟᱣ ᱞᱮᱱ ᱛᱟᱦᱮᱸᱫ, ᱡᱟᱦᱟᱸ ᱩᱭᱦᱟᱹᱨ ᱠᱟᱛᱮ ᱠᱤᱱ ᱞᱟᱹᱲᱦᱟᱹᱭ ᱞᱮᱱ ᱛᱟᱦᱮᱸᱫ, ᱛᱮᱦᱮᱧ ᱚᱱᱟᱴᱟᱜ ᱠᱤ ᱠᱚᱢᱯᱞᱤᱴ ᱟᱠᱟᱱᱟ? ᱚᱱᱟ ᱩᱭᱦᱟᱹᱨ ᱠᱤ ᱛᱮᱦᱮᱧ ᱠᱚᱢᱯᱞᱤᱴ ᱟᱠᱟᱱᱟ? ᱵᱟᱝ, ᱮᱠᱟᱞ ᱜᱮ ᱵᱟᱝᱟ᱾ ᱛᱮᱦᱮᱧ ᱩᱱᱠᱤᱱᱟᱜ ᱡᱟᱦᱟᱸ ᱛᱤᱱᱟᱹᱜ ᱠᱩᱠᱢᱩ ᱛᱟᱦᱮᱸ ᱠᱟᱱᱟ ᱡᱮ ᱦᱟᱥᱟ ᱵᱟᱧᱪᱟᱣ ᱠᱟᱛᱮ ᱟᱵᱚᱨᱮᱱ ᱦᱚᱲ ᱥᱩᱠ ᱛᱮᱠᱚ ᱛᱟᱦᱮᱱᱟ, ᱚᱱᱟ ᱫᱚ ᱡᱮᱛᱮ ᱢᱮᱱ ᱞᱮᱠᱷᱟᱱ ᱢᱟᱞᱚᱴ ᱮᱱᱟ᱾ ᱚᱱᱟ ᱠᱟᱛᱷᱟ ᱠᱚᱫᱚ ᱠᱤᱛᱟᱹᱵ ᱨᱮᱜᱮ ᱛᱟᱦᱮᱸᱭᱮᱱᱟ, ᱤᱛᱤᱦᱟᱥ ᱨᱮ ᱛᱟᱦᱮᱸᱭᱮᱱᱟ᱾ ᱟᱫᱚ ᱟᱵᱚ ᱱᱤᱛᱚᱜ ᱠᱟᱱ ᱜᱤᱫᱽᱨᱟᱹ ᱫᱚ ᱱᱚᱣᱟ ᱡᱤᱱᱤᱥ ᱫᱚ ᱵᱟᱠᱚ ᱵᱟᱲᱟᱭᱟ ᱡᱮ ᱦᱩᱞ ᱪᱮᱫᱟᱜ ᱦᱩᱭ ᱞᱮᱱᱟ, ᱦᱩᱞ ᱨᱮᱱᱟᱜ ᱢᱚᱠᱥᱚᱫ ᱪᱮᱫ ᱛᱟᱦᱮᱸ ᱠᱟᱱᱟ, ᱟᱨ ᱟᱵᱚ ᱛᱮᱦᱮᱧ ᱚᱱᱟ ᱨᱮᱱᱟᱜ ᱪᱮᱫ ᱞᱟᱵᱷ ᱵᱚᱱ ᱧᱟᱢ ᱮᱫᱟ᱾ ᱠᱳᱱᱳ ᱚᱱᱟ ᱟᱠᱞᱟᱱ ᱵᱟᱠᱚ ᱟᱠᱞᱟᱱ ᱫᱟᱲᱮᱭᱟᱜ ᱠᱟᱱᱟ᱾ ᱡᱟᱦᱟᱸ ᱡᱮ ᱵᱟᱠᱚ ᱢᱮᱱᱟ ᱛᱩᱞᱟᱹ ᱯᱟᱹᱭᱞᱟᱹ, ᱚᱱᱟ ᱛᱩᱞᱟᱹ ᱯᱟᱹᱭᱞᱟᱹ ᱵᱟᱠᱚ ᱫᱟᱲᱮᱭᱟᱜ ᱠᱟᱱᱟ ᱡᱮ ᱟᱵᱚ ᱱᱤᱛᱚᱜ ᱦᱤᱡᱩᱜ ᱠᱟᱱ ᱯᱤᱲᱦᱤ ᱪᱮᱫ ᱵᱚᱱ ᱪᱤᱠᱟᱹᱭᱟ, ᱱᱚᱝᱠᱟ ᱥᱛᱷᱤᱛᱤ ᱨᱮ ᱟᱵᱚ ᱠᱚ ᱞᱟᱜᱟ ᱵᱚᱱ ᱠᱷᱟᱱ ᱪᱮᱫ ᱵᱚᱱ ᱪᱤᱠᱟᱹᱭᱟ, ᱦᱩᱞ ᱟᱵᱚᱱ ᱪᱮ ᱵᱚᱱ ᱟᱲᱟᱜ ᱠᱟᱜᱼᱟ? ᱱᱚᱣᱟ ᱠᱟᱱᱟ ᱩᱱᱠᱤᱱᱟᱜ ᱡᱟᱦᱟᱸ ᱠᱩᱠᱢᱩ ᱛᱟᱦᱮᱸ ᱠᱟᱱᱟ, ᱛᱮᱦᱮᱧ ᱫᱚ ᱢᱚᱴᱮ ᱢᱤᱫᱴᱤᱡ ᱦᱚᱸ ᱵᱟᱭ ᱠᱟᱹᱢᱤ ᱠᱟᱱᱟ᱾ ᱠᱨᱤᱥᱱᱟ ᱜᱚᱢᱠᱮ, ᱮᱱᱠᱷᱟᱱ ᱛᱮᱦᱮᱧ ᱡᱟᱦᱟᱸ ᱞᱮᱠᱟ ᱦᱩᱞ ᱠᱚ ᱢᱟᱱᱟᱣ ᱮᱫᱟ, ᱱᱚᱜᱼᱚᱭ ᱱᱚᱣᱟ ᱦᱩᱞ ᱛᱮᱦᱮᱧ ᱪᱮᱫ ᱥᱟᱹᱨᱤᱜᱮ ᱢᱟᱱᱮ ᱨᱟᱹᱥᱠᱟᱹ ᱫᱤᱱ ᱠᱟᱱᱟ ᱥᱮ ᱫᱩᱠ ᱫᱤᱱ ᱠᱟᱱᱟ? ᱪᱮᱫ ᱞᱮᱠᱟ ᱢᱟᱱᱟᱣ ᱫᱚᱨᱠᱟᱨ? ᱚᱱᱟ ᱫᱚ ᱫᱩᱠ ᱫᱤᱱ ᱠᱟᱱᱟ, ᱨᱟᱹᱜᱤ ᱫᱤᱱ ᱠᱟᱱᱟ, ᱚᱱᱟ ᱫᱚ ᱨᱟᱸᱜᱟᱣ ᱫᱤᱱ ᱠᱟᱱᱟ ᱦᱩᱱᱟᱹᱝ᱾ ᱟᱹᱞᱤᱧ ᱫᱚᱞᱤᱧ ᱢᱮᱱᱟ, ᱫᱩᱠ ᱟᱨ ᱨᱟᱸᱜᱟᱣ, ᱨᱟᱹᱥᱠᱟᱹ ᱫᱤᱱ ᱫᱚ ᱵᱟᱝ ᱠᱟᱱᱟ᱾ ᱮᱱᱮ ᱦᱤᱞᱳᱜ ᱫᱚ ᱟᱵᱚᱨᱮᱱ ᱫᱚ ᱦᱟᱡᱟᱨ ᱦᱟᱡᱟᱨ ᱦᱚᱲ ᱠᱚ ᱜᱚᱡ ᱞᱮᱱᱟ, ᱟᱵᱚᱨᱮᱱ ᱦᱟᱯᱲᱟᱢ ᱵᱤᱨᱫᱟᱹᱨ ᱠᱚᱠᱚ ᱜᱚᱡ ᱞᱮᱱᱟ᱾ ᱪᱮᱫ ᱨᱟᱹᱥᱠᱟᱹ ᱚᱱᱟ ᱫᱚ? ᱜᱚᱡ ᱨᱮ ᱨᱟᱹᱥᱠᱟᱹ? ᱡᱟᱦᱟᱸᱭ ᱦᱚᱲᱮ ᱜᱚᱡ ᱠᱚᱣᱟ, ᱮᱱ ᱦᱤᱞᱳᱜ ᱮᱢ ᱨᱟᱹᱥᱠᱟᱹᱭᱟ? ᱨᱟᱹᱥᱠᱟᱹ ᱫᱤᱱ ᱫᱚ ᱵᱟᱝ ᱠᱟᱱᱟ᱾ ᱩᱱᱠᱩ ᱩᱭᱦᱟᱹᱨ ᱦᱩᱭᱩᱜᱼᱟ, ᱚᱱᱟ ᱤᱛᱤᱦᱟᱥ ᱯᱟᱸᱡᱟ ᱦᱩᱭᱩᱜᱼᱟ, ᱤᱛᱤᱦᱟᱥ ᱛᱮ ᱛᱟᱲᱟᱢ ᱦᱩᱭᱩᱜᱼᱟ᱾ ᱟᱫᱚ ᱞᱟᱡᱟᱣ ᱯᱟᱲᱟᱣ ᱫᱚᱨᱠᱟᱨ ᱠᱟᱱᱟ᱾ ᱟᱵᱚ ᱫᱚ ᱮᱱᱮ ᱦᱤᱞᱳᱜ ᱫᱚ ᱨᱟᱹᱥᱠᱟᱹ ᱫᱚ ᱵᱟᱝ ᱠᱟᱛᱮᱫ, ᱮᱱᱮ ᱦᱤᱞᱳᱜ ᱮᱱᱮᱡ ᱥᱮᱨᱮᱧ ᱵᱟᱝ ᱠᱟᱛᱮᱫ, ᱯᱷᱩᱴᱵᱚᱞ ᱯᱟᱛᱟ ᱵᱟᱝ ᱠᱟᱛᱮᱫ, ᱮᱱᱮ ᱦᱤᱞᱳᱜ ᱫᱚ ᱦᱩᱱᱟᱹᱝ ᱨᱟᱸᱜᱟᱣ ᱨᱮᱞᱤ ᱦᱩᱭᱩᱜ ᱫᱚᱨᱠᱟᱨ᱾ ᱟᱨᱦᱚᱸ ᱵᱚᱱ ᱵᱚᱛᱚᱨ ᱦᱚᱪᱚ ᱠᱚᱢᱟ ᱚᱱᱟ, ᱡᱮ ᱱᱚᱝᱠᱟ ᱜᱮ ᱡᱩᱫᱤ ᱟᱞᱮ ᱯᱮ ᱥᱟᱵ ᱯᱮ ᱪᱷᱮᱲᱠᱷᱟᱱᱤᱭᱟ, ᱟᱞᱮ ᱯᱮ ᱠᱚᱪᱞᱚᱱ ᱞᱮᱭᱟ, ᱮᱱᱠᱷᱟᱱ ᱟᱨᱦᱚᱸ ᱢᱤᱫᱴᱤᱡ ᱞᱮ ᱦᱩᱞ ᱫᱟᱲᱮᱭᱟᱜᱼᱟ᱾ ᱛᱮᱦᱮᱧ ᱚᱱᱟ ᱚᱠᱟᱨᱮ ᱨᱚᱲᱚᱜᱚᱜ ᱠᱟᱱᱟ? ᱚᱠᱚᱭ ᱠᱚ ᱨᱚᱲ ᱫᱟᱲᱮᱭᱟᱜᱼᱟ ᱱᱚᱣᱟ ᱠᱟᱛᱷᱟ? ᱵᱟᱠᱚ ᱨᱚᱲ ᱫᱟᱲᱮᱭᱟᱜᱼᱟ᱾ ᱪᱮᱫᱟᱜ ᱥᱮ ᱱᱚᱰᱮ ᱢᱟᱱᱮ ᱥᱤᱫᱩ ᱠᱟᱹᱱᱦᱩᱣᱟᱜ ᱢᱟᱭᱟᱝ ᱫᱚᱨᱠᱟᱨ ᱠᱟᱱᱟ ᱠᱚᱲᱟᱢ ᱨᱮ᱾ ᱟᱨ ᱡᱩᱫᱤ ᱠᱚᱲᱟᱢ ᱨᱮᱜᱮ ᱟᱹᱵᱤᱱᱟᱜ ᱥᱤᱫᱩ ᱠᱟᱹᱱᱦᱩᱣᱟᱜ ᱢᱟᱭᱟᱝ ᱵᱟᱭ ᱫᱟᱹᱲᱮᱜᱼᱟ, ᱤᱱᱟᱹᱠᱷᱟᱱ ᱫᱚ ᱟᱹᱵᱤᱱ ᱚᱛ ᱦᱟᱥᱟ ᱵᱟᱧᱪᱟᱣ ᱪᱮᱫ, ᱦᱚᱠ ᱟᱹᱭᱫᱟᱹᱨᱤ ᱪᱮᱫ ᱦᱚᱸ ᱵᱟᱹᱵᱤᱱ ᱵᱟᱧᱪᱟᱣ ᱫᱟᱲᱮᱭᱟᱜᱼᱟ᱾ ᱱᱚᱝᱠᱟ᱾ ᱮᱠᱟᱞ, ᱠᱨᱤᱥᱱᱟ ᱜᱚᱝᱠᱮ, ᱮᱱᱠᱷᱟᱱ ᱱᱮ ᱜᱷᱟᱹᱲᱤᱡ ᱡᱟᱦᱟᱸ ᱠᱚ ᱧᱮᱞᱚᱜ ᱠᱟᱱᱟ, ᱱᱤᱛᱚᱜ ᱡᱟᱦᱟᱸ ᱞᱮᱠᱟ ᱦᱩᱞ ᱢᱟᱦᱟ ᱠᱚ ᱢᱟᱱᱟᱣ ᱮᱫᱟ ᱠᱚ, ᱥᱟᱹᱨᱤᱜᱮ ᱪᱮᱫ ᱱᱚᱣᱟ ᱫᱚ ᱦᱩᱞ ᱢᱟᱦᱟ ᱠᱟᱱᱟ ᱥᱮ ᱵᱩᱞ ᱢᱟᱦᱟ ᱠᱟᱱᱟ? ᱱᱤᱛᱚᱜ ᱡᱟᱦᱟᱸ ᱠᱚ ᱢᱟᱱᱟᱣ ᱮᱫᱟ, ᱱᱚᱣᱟ ᱫᱚ ᱦᱩᱞ ᱢᱟᱦᱟ ᱧᱩᱛᱩᱢ ᱨᱮ ᱵᱩᱞ ᱢᱟᱦᱟ ᱠᱚ ᱢᱟᱱᱟᱣ ᱮᱫᱟ᱾ ᱟᱨ ᱟᱹᱰᱤ ᱨᱟᱹᱥᱠᱟᱹ ᱨᱚᱢᱚᱡᱽ ᱢᱟᱦᱟ ᱠᱚ ᱢᱟᱱᱟᱣ ᱮᱫᱟ᱾ ᱫᱩᱨᱵᱷᱟᱜᱽᱭᱚ ᱠᱟᱱᱟ, ᱟᱹᱰᱤ ᱢᱟᱨᱟᱝ ᱫᱩᱨᱵᱷᱟᱜᱽᱭᱚ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱱᱚᱣᱟ ᱦᱩᱞ ᱨᱮᱱᱟᱜ ᱢᱟᱱᱮ ᱜᱮ ᱵᱟᱠᱚ ᱴᱷᱤᱠᱟᱹ ᱫᱟᱲᱮᱭᱟᱜ ᱠᱟᱱᱟ᱾ ᱡᱮ ᱱᱤᱛᱚᱜ ᱦᱩᱞ, ᱛᱮᱦᱮᱧ ᱫᱚ ᱦᱩᱞ, ᱟᱵᱚ ᱱᱚᱣᱟ ᱦᱩᱞ ᱫᱤᱵᱚᱥ ᱨᱮ ᱛᱮᱦᱮᱧ ᱫᱚ ᱨᱟᱹᱥᱠᱟᱹᱜ ᱫᱚᱨᱠᱟᱨ ᱪᱮ ᱨᱟᱹᱜᱤᱜ ᱫᱚᱨᱠᱟᱨ, ᱱᱚᱣᱟ ᱡᱤᱱᱤᱥ ᱜᱮ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮ ᱛᱮᱦᱮᱧ ᱠᱚ ᱨᱟᱹᱥᱠᱟᱹᱭᱮᱫᱟ ᱦᱚᱲ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱢᱮᱱᱮᱫᱼᱟ ᱠᱚ᱾ ᱡᱟᱦᱟᱸ ᱞᱮᱠᱟ ᱯᱨᱳᱜᱨᱟᱢ ᱠᱚ ᱠᱚᱨᱟᱣ ᱮᱫᱟ, ᱢᱟᱱᱮ ᱚᱱᱟ ᱰᱤᱡᱮ ᱰᱟᱵᱩᱝ ᱯᱨᱳᱜᱨᱟᱢ, ᱡᱟᱦᱟᱸ ᱞᱮᱠᱟ ᱵᱷᱟᱴᱤ ᱵᱟᱹᱭᱥᱟᱹᱜ ᱠᱟᱱᱟ ᱦᱩᱞ ᱢᱟᱦᱟ ᱨᱮ, ᱚᱱᱟ ᱦᱩᱞ ᱢᱟᱦᱟ ᱧᱩᱛᱩᱢ ᱛᱮ ᱵᱩᱞ ᱢᱟᱦᱟ ᱠᱚ ᱢᱟᱱᱟᱣ᱾ ᱮᱠᱟᱞ ᱦᱚᱸᱜᱼᱚ ᱱᱚᱝᱠᱟ ᱪᱟᱞᱟᱜ ᱠᱟᱱᱟ ᱫᱤᱥᱚᱢ ᱨᱮᱱᱟᱜ ᱦᱟᱞᱚᱛ᱾ ᱮᱱᱠᱷᱟᱱ ᱱᱚᱣᱟ ᱨᱮᱱᱟᱜ ᱢᱟᱱᱮ ᱚᱠᱟ ᱞᱮᱠᱟᱛᱮ ᱦᱚᱲ ᱠᱚ ᱪᱮᱸᱜᱷᱟ ᱫᱟᱲᱮᱭᱟᱜᱼᱟ, ᱪᱮᱫ ᱞᱮᱠᱟ? ᱪᱮᱫ ᱞᱮᱠᱟ ᱛᱮᱠᱚ ᱵᱩᱡᱷᱟᱹᱣ ᱫᱟᱲᱮᱭᱟᱜᱼᱟ ᱠᱚ, ᱥᱮ ᱦᱟᱯᱮᱱ ᱫᱟᱨᱟᱢ ᱨᱮ ᱟᱨᱦᱚᱸ ᱱᱚᱝᱠᱟ ᱜᱮ ᱱᱩᱠᱩᱣᱟᱜ ᱢᱟᱱᱮ ᱢᱟᱱᱚᱥᱤᱠᱚᱛᱟ ᱟᱨᱦᱚᱸ, ᱢᱟᱱᱮ ᱫᱮᱠᱷᱚ, ᱛᱮᱦᱮᱧ ᱡᱩᱫᱤ ᱟᱵᱚ ᱵᱟᱵᱚᱱ ᱠᱟᱹᱢᱤᱭᱟ ᱱᱚᱣᱟ ᱤᱫᱤ ᱠᱟᱛᱮ, ᱥᱤᱠᱷᱱᱟᱹᱛ ᱡᱟᱜᱽᱣᱟᱨ, ᱤᱱᱟᱹᱠᱷᱟᱱ ᱦᱤᱡᱩᱜ ᱠᱟᱱ ᱫᱤᱱ ᱱᱚᱣᱟ ᱠᱷᱚᱱ ᱟᱨᱚ ᱠᱷᱟᱨᱟᱯ ᱥᱛᱷᱤᱛᱤ ᱦᱩᱭᱩᱜᱼᱟ᱾ ᱱᱚᱣᱟ ᱠᱚ ᱦᱤᱲᱤᱧ ᱦᱚᱪᱚ ᱵᱚᱱᱟ ᱰᱤᱡᱮ ᱟᱨ ᱰᱟᱵᱩᱞ ᱠᱟᱛᱮᱫ᱾ ᱪᱮᱫᱟᱜ ᱥᱮ ᱚᱱᱟ ᱰᱤᱡᱮ ᱟᱨ ᱰᱟᱵᱩᱞ ᱨᱮᱫᱚ ᱪᱮᱫ ᱱᱚᱣᱟ ᱨᱮ ᱤᱛᱤᱦᱟᱥ ᱟᱹᱵᱤᱱ ᱱᱚᱣᱟ ᱵᱤᱱ ᱞᱟᱹᱭᱟ, ᱪᱮ ᱱᱚᱣᱟ ᱟᱹᱵᱤᱱ ᱱᱚᱣᱟ ᱵᱤᱱ ᱪᱮᱫᱚᱜᱼᱟ ᱡᱮ ᱟᱹᱵᱤᱱᱟᱜ ᱥᱤᱫᱩ ᱠᱟᱹᱱᱦᱩ ᱛᱟᱹᱠᱤᱱᱟᱜ ᱦᱩᱞ ᱫᱚ ᱪᱮᱫ ᱞᱟᱹᱜᱤᱫ ᱠᱤᱱ ᱦᱩᱞ ᱞᱮᱜᱼᱟ? 10,000 ᱥᱟᱱᱛᱟᱲ ᱠᱚ ᱪᱮᱫ ᱞᱟᱹᱜᱤᱫ ᱠᱚ ᱚᱸᱰᱮ ᱠᱚ ᱜᱚᱡ ᱦᱚᱪᱚ ᱞᱮᱱᱟ? ᱱᱚᱣᱟ ᱟᱹᱵᱤᱱ ᱪᱤᱱᱛᱟᱹ ᱢᱟᱱᱛᱷᱟᱱ ᱵᱟᱵᱤᱱ ᱪᱤᱱᱛᱟᱹᱱ ᱢᱟᱱᱛᱷᱟᱱ ᱵᱷᱳᱨ ᱫᱚ ᱟᱹᱵᱤᱱᱟᱜ ᱱᱚᱣᱟ ᱦᱩᱞ ᱨᱮᱱᱟᱜ ᱡᱟᱦᱟᱸ ᱠᱩᱠᱢᱩ ᱛᱟᱦᱮᱸ ᱠᱟᱱᱟ, ᱦᱩᱞ ᱨᱮᱱᱟᱜ ᱡᱟᱦᱟᱸ ᱩᱫᱽᱫᱮᱥᱥᱚ ᱛᱟᱦᱮᱸ ᱠᱟᱱᱟ, ᱱᱚᱣᱟ ᱵᱟᱭ ᱥᱟᱹᱠᱷᱭᱟᱹᱛᱚᱜᱼᱟ᱾ ᱛᱚ ᱚᱱᱟ ᱥᱟᱹᱠᱷᱭᱟᱹᱛᱚᱜ ᱞᱟᱹᱜᱤᱫ ᱫᱚ ᱟᱹᱵᱤᱱ ᱡᱩᱣᱟᱹᱱ ᱠᱚᱲᱟ ᱠᱚ ᱛᱟᱞᱟᱨᱮ, ᱟᱹᱛᱩ ᱠᱚᱨᱮ ᱢᱟᱹᱡᱷᱤ ᱠᱚ ᱱᱚᱣᱟ ᱫᱚᱠᱚ ᱪᱟᱨᱪᱟᱭᱟ ᱦᱩᱱᱟᱹᱝ, ᱡᱮ ᱵᱟᱹᱵᱩ, ᱢᱟᱹᱭ ᱠᱚ, ᱡᱮ ᱫᱚ 30 ᱡᱩᱱ ᱨᱮᱫᱚ ᱥᱤᱫᱚ ᱠᱟᱹᱱᱦᱩ ᱯᱷᱩᱞᱚ ᱡᱷᱟᱱᱚ ᱛᱮᱠᱚ ᱡᱟᱦᱟᱸ ᱜᱮ ᱱᱮᱛᱨᱤᱛᱛᱚ ᱨᱮ ᱡᱟᱦᱟᱸ ᱞᱟᱹᱲᱦᱟᱹᱭ ᱦᱩᱭ ᱞᱮᱱᱟ, ᱦᱩᱞ ᱦᱩᱭ ᱞᱮᱱᱟ ᱤᱝᱨᱮᱡᱽ ᱠᱚ ᱵᱤᱨᱳᱫᱷ ᱨᱮ, ᱚᱱᱟ ᱦᱩᱞ ᱨᱮᱱᱟᱜ ᱢᱟᱠᱥᱟᱫ ᱫᱚ ᱱᱚᱣᱟ ᱛᱟᱦᱮᱸ ᱠᱟᱱᱟ᱾ ᱛᱮᱦᱮᱧ ᱟᱵᱚ ᱚᱱᱟ ᱢᱮᱱᱴᱮᱱ ᱞᱟᱹᱜᱤᱫ ᱛᱮ, ᱚᱱᱟ ᱯᱟᱞᱚᱱ ᱞᱟᱹᱜᱤᱫ ᱛᱮ, ᱚᱱᱟ ᱦᱚᱨ ᱰᱟᱦᱟᱨ ᱨᱮ ᱛᱟᱲᱟᱢ ᱞᱟᱹᱜᱤᱫ ᱛᱮ ᱟᱵᱚ ᱫᱚ ᱢᱤᱫᱴᱤᱡ ᱚᱲᱟᱜ ᱠᱷᱚᱱ ᱠᱚᱲᱟ ᱠᱩᱲᱤ ᱟᱵᱚ ᱥᱤᱫᱚ ᱠᱟᱹᱱᱦᱩ ᱥᱮᱱᱟ ᱵᱮᱱᱟᱣ ᱦᱩᱭᱩᱜᱼᱟ ᱟᱵᱚ᱾ ᱡᱟᱦᱟᱸ ᱞᱮᱠᱟ ᱠᱟᱨᱱᱤ ᱥᱮᱱᱟ ᱠᱚᱠᱚ ᱵᱮᱱᱟᱣᱮᱫᱼᱟ, ᱨᱟᱡᱽᱯᱩᱛ ᱥᱮᱱᱟ ᱠᱚ, ᱵᱨᱟᱦᱢᱚᱬ ᱥᱮᱱᱟ ᱠᱚᱠᱚ ᱵᱮᱱᱟᱣᱮᱫᱼᱟ, ᱟᱵᱚ ᱦᱚᱸ ᱤᱧ ᱫᱩᱧ ᱢᱮᱱᱟ ᱱᱚᱝᱠᱟᱱ ᱫᱤᱱ ᱠᱚᱨᱮ ᱫᱚ ᱟᱵᱚ ᱥᱤᱫᱚ ᱠᱟᱹᱱᱦᱩ ᱥᱮᱱᱟ, ᱯᱷᱩᱞᱚ ᱡᱷᱟᱱᱚ ᱥᱮᱱᱟ ᱵᱮᱱᱟᱣ ᱠᱟᱛᱮᱫ ᱟᱵᱚ ᱦᱚᱸ ᱚᱱᱟ ᱱᱩᱠᱩ RSS ᱡᱟᱦᱟᱸ ᱞᱮᱠᱟ ᱛᱮᱦᱮᱧ ᱠᱚ ᱡᱩᱢᱤᱫ ᱟᱠᱟᱱᱟ, ᱵᱤᱥᱥᱚ ᱦᱤᱱᱫᱩ ᱯᱚᱨᱤᱥᱚᱫ, ᱥᱤᱵ ᱥᱮᱱᱟ, ᱵᱚᱡᱽᱨᱚᱝ ᱫᱚᱞ ᱠᱚ, ᱚᱱᱠᱟ ᱜᱮ ᱟᱵᱚ ᱦᱚᱸ ᱱᱚᱣᱟ ᱨᱮ ᱩᱱᱠᱤᱱᱟᱜ ᱧᱩᱛᱩᱢ ᱛᱮ ᱟᱵᱚ ᱢᱤᱫᱴᱤᱡ ᱠᱚᱢᱤᱴᱤ ᱪᱟᱦᱮ ᱡᱩᱢᱤᱫ ᱟᱠᱷᱲᱟ ᱠᱚ ᱵᱮᱱᱟᱣ ᱠᱟᱛᱮᱫ ᱟᱵᱚ ᱚᱛ ᱦᱟᱥᱟ ᱵᱟᱧᱪᱟᱣ ᱞᱟᱹᱜᱤᱫ ᱟᱵᱚ ᱦᱚᱸ ᱱᱚᱝᱠᱟᱱᱟᱜ ᱦᱩᱞᱜᱟᱹᱨᱤᱭᱟᱹ ᱵᱮᱱᱟᱣ ᱦᱩᱭᱩᱜᱼᱟ, ᱡᱤᱦᱟᱫᱤ ᱡᱟᱦᱟᱸ ᱠᱚ ᱢᱮᱱᱟ᱾ ᱟᱨ ᱵᱟᱝᱠᱷᱟᱱ ᱫᱚ ᱱᱚᱣᱟ ᱢᱟᱱᱟᱣ ᱵᱮᱠᱟᱨ ᱜᱮᱭᱟ᱾ ᱢᱩᱥᱚᱞᱢᱟᱱ ᱠᱚ ᱡᱩᱫᱤ ᱱᱚᱝᱠᱟ ᱛᱟᱠᱚ ᱟᱠᱚᱨᱮᱱ ᱠᱚ ᱞᱟᱲᱟᱣ ᱠᱚᱜᱼᱟ, ᱟᱠᱚᱨᱮᱱ ᱢᱟ ᱡᱟᱦᱟᱸᱭ ᱜᱮ ᱟᱠᱵᱚᱨ ᱠᱚ, ᱵᱟᱵᱚᱨ ᱠᱚ, ᱟᱣᱨᱚᱝᱜᱚᱡᱮᱵᱽ ᱠᱚ ᱛᱟᱠᱚ ᱠᱚ ᱛᱟᱦᱮᱸ ᱠᱟᱱᱟ, ᱚᱱᱟ ᱤᱛᱤᱦᱟᱥ ᱠᱚ ᱞᱟᱹᱭ ᱟᱠᱚᱣᱟ ᱪᱮᱫ ᱞᱮᱠᱟ ᱟᱵᱚᱨᱮᱱ ᱠᱚ ᱛᱟᱦᱮᱸ ᱠᱟᱱᱟ, ᱵᱷᱟᱨᱚᱛ ᱨᱮᱠᱚ ᱨᱟᱡᱽ ᱞᱮᱜᱼᱟ, ᱚᱱᱟ ᱠᱚ ᱞᱟᱹᱭ ᱟᱠᱚᱣᱟ ᱢᱚᱥᱡᱤᱫ ᱨᱮ, ᱢᱟᱫᱽᱨᱟᱥᱟ ᱨᱮ᱾ ᱞᱮᱠᱤᱱ ᱟᱵᱚᱨᱮᱱ ᱵᱤᱨᱫᱟᱹᱨᱟᱜ ᱠᱟᱹᱦᱱᱤ ᱫᱚ ᱚᱠᱟᱨᱮᱢ ᱯᱟᱲᱦᱟᱣᱮᱫᱼᱟ? ᱚᱠᱚᱭ ᱯᱟᱲᱦᱟᱣᱮᱫ ᱢᱮᱭᱟ? ᱚᱠᱚᱭ ᱦᱚᱸ ᱵᱟᱠᱚ ᱯᱟᱲᱦᱟᱣᱟ᱾ ᱤᱱᱟᱹᱠᱷᱟᱱ ᱚᱱᱟᱛᱮ ᱟᱹᱞᱤᱧ ᱞᱤᱧ ᱢᱮᱱᱟ, ᱡᱟᱵ ᱛᱟᱠ ᱟᱵᱚᱨᱮᱱ ᱤᱛᱤᱦᱟᱥ ᱱᱩᱠᱩ ᱜᱤᱫᱽᱨᱟᱹ ᱵᱟᱵᱤᱱ ᱞᱟᱹᱭ ᱟᱠᱚᱣᱟ, ᱦᱤᱡᱩᱜ ᱠᱟᱱ ᱥᱚᱢᱚᱭ ᱚᱱᱟ ᱫᱚᱠᱚ ᱦᱤᱲᱤᱧᱟ, ᱟᱫᱟᱠᱚ, ᱟᱨ ᱟᱹᱰᱤ ᱡᱳᱨ ᱠᱚ ᱩᱱᱠᱩ ᱫᱚᱠᱚ ᱜᱩᱞᱟᱢᱚᱜᱼᱟ, ᱯᱚᱨᱟᱫᱷᱤᱱ ᱨᱮᱠᱚ ᱪᱟᱞᱟᱜᱼᱟ᱾ ᱱᱚᱝᱠᱟ ᱟᱠᱟᱱᱟ᱾ ᱠᱨᱤᱥᱱᱟ ᱜᱚᱢᱠᱮ, ᱮᱱᱠᱷᱟᱱ ᱱᱤᱛᱚᱜᱟᱜ ᱥᱤᱪᱩᱭᱮᱥᱚᱱ ᱨᱮ ᱢᱟᱱᱮ ᱛᱤᱱᱟᱹᱜ ᱱᱚᱢᱵᱚᱨ ᱥᱴᱮᱡ ᱨᱮ ᱢᱮᱱᱟᱜ ᱵᱚᱱᱟ ᱟᱵᱚ ᱢᱩᱪᱟᱹᱫᱚᱜ ᱞᱟᱹᱜᱤᱫ ᱛᱮ? ᱢᱩᱪᱟᱹᱫᱚᱜ ᱞᱟᱹᱜᱤᱫ ᱫᱚ ᱟᱹᱰᱤ ᱪᱮᱛᱟᱱ ᱨᱮ ᱢᱮᱱᱟᱜ ᱵᱚᱱᱟ, ᱟᱹᱰᱤ ᱪᱮᱛᱟᱱ ᱨᱮ ᱢᱮᱱᱟᱜ ᱵᱚᱱᱟ ᱢᱩᱪᱟᱹᱫᱚᱜ ᱞᱟᱹᱜᱤᱫ ᱫᱚ᱾ ᱟᱹᱰᱤ ᱞᱚᱜᱚᱱ ᱵᱚᱱ ᱪᱟᱵᱟᱜ ᱞᱟᱹᱜᱤᱫ᱾ ᱟᱵᱚ ᱫᱚ ᱪᱮᱛᱟᱱ ᱨᱮ ᱢᱮᱱᱟᱜ ᱵᱚᱱᱟ᱾ ᱠᱨᱤᱥᱱᱟ ᱜᱚᱢᱠᱮ, ᱱᱚᱰᱮ ᱡᱩᱫᱤ ᱤᱧ 3 ᱱᱚᱢᱵᱚᱨ ᱥᱴᱮᱡ ᱤᱧ ᱥᱟᱵᱟ, ᱮᱱᱠᱷᱟᱱ ᱛᱤᱱᱟᱹᱜ ᱱᱚᱢᱵᱚᱨ ᱥᱴᱮᱡ ᱨᱮ ᱢᱮᱱᱟᱜ ᱵᱚᱱᱟ? ᱟᱵᱚ ᱫᱚ 1 ᱱᱚᱢᱵᱚᱨ ᱥᱴᱮᱡ ᱨᱮ ᱢᱮᱱᱟᱜ ᱵᱚᱱᱟ, ᱪᱟᱵᱟᱜ ᱨᱮ᱾ ᱟᱵᱚ ᱪᱟᱵᱟᱜ ᱫᱚ ᱟᱹᱰᱤ ᱜᱟᱱ ᱨᱚᱠᱚᱢ ᱛᱮ ᱪᱟᱵᱟᱜᱼᱟ ᱢᱟᱹᱱᱢᱤ ᱫᱚ᱾ ᱢᱤᱫᱴᱤᱡ ᱫᱚ ᱦᱩᱭᱩᱜ ᱠᱟᱱᱟ ᱚᱛ ᱦᱟᱥᱟ᱾ ᱢᱮᱱᱟᱠᱚ ᱦᱟᱹᱠᱩ ᱡᱩᱫᱤ ᱜᱚᱡ ᱥᱟᱱᱟᱭᱮᱫ ᱢᱮᱭᱟ, ᱤᱱᱟᱹᱠᱷᱟᱱ ᱫᱟᱜ ᱠᱷᱚᱱ ᱪᱷᱟᱰᱟᱭ ᱢᱮ᱾ ᱚᱱᱠᱟᱜᱮ ᱟᱹᱫᱤᱵᱟᱹᱥᱤ ᱡᱩᱫᱤ ᱪᱟᱵᱟ ᱥᱟᱱᱟᱭᱮᱫ ᱢᱮᱠᱷᱟᱱ ᱚᱛ ᱦᱟᱥᱟ ᱪᱟᱵᱟᱭ ᱢᱮ, ᱩᱱᱤᱭᱟᱜ ᱥᱚᱝᱥᱠᱨᱤᱛᱤ ᱪᱟᱵᱟᱭ ᱢᱮ, ᱩᱱᱤᱭᱟᱜ ᱵᱷᱟᱥᱟ ᱪᱟᱵᱟᱭ ᱢᱮ, ᱩᱱᱤᱭᱟᱜ ᱫᱷᱚᱨᱚᱢ ᱪᱟᱵᱟᱭ ᱢᱮ, ᱮᱱᱠᱷᱟᱱ ᱩᱱᱤ ᱫᱚᱭ ᱜᱩᱡᱩᱜ ᱟᱭ, ᱟᱫᱚᱜ ᱟᱭ᱾ ᱤᱱᱟᱹᱠᱷᱟᱱ ᱚᱱᱟ ᱨᱮᱫᱚ ᱡᱮᱛᱮ ᱠᱷᱚᱱ ᱴᱚᱯ ᱨᱮ ᱢᱮᱱᱟᱜ ᱵᱚᱱᱟ ᱟᱵᱚ ᱪᱟᱵᱟᱜ ᱞᱟᱹᱜᱤᱫ ᱦᱚᱨ ᱨᱮ᱾ ᱟᱨ ᱚᱱᱟ ᱫᱚ, ᱚᱱᱟ ᱛᱮᱞᱤᱧ ᱢᱮᱱᱟ, ᱱᱚᱣᱟ ᱫᱚ ᱱᱚᱢᱵᱚᱨ ᱡᱩᱫᱤ ᱵᱤᱱ ᱢᱮᱱ ᱠᱷᱟᱱ ᱫᱚ 1 ᱱᱚᱢᱵᱚᱨ ᱨᱮ ᱟᱵᱚ ᱵᱚᱱ ᱪᱟᱞᱟᱜ ᱠᱟᱱᱟ ᱪᱟᱵᱟ ᱞᱟᱹᱜᱤᱫ᱾ ᱱᱚᱣᱟ ᱢᱮᱱᱟᱜᱼᱟ᱾ ᱛᱚ ᱵᱟᱝᱠᱷᱟᱱ ᱛᱟᱦᱮᱱᱟ, ᱡᱟᱦᱟᱸ ᱦᱟᱯᱮᱱ ᱫᱟᱨᱟᱢ ᱨᱮ ᱦᱟᱸᱜ, ᱥᱩᱨ ᱫᱤᱱ ᱨᱮᱜᱮ 30 ᱡᱩᱱ ᱦᱩᱞ ᱢᱟᱦᱟ ᱥᱮᱴᱮᱨᱚᱜ ᱠᱟᱱᱟ᱾ ᱮᱱᱠᱷᱟᱱ ᱱᱚᱣᱟ ᱦᱩᱞ ᱢᱟᱦᱟ ᱤᱫᱤ ᱠᱟᱛᱮ ᱢᱩᱪᱟᱹᱫ ᱨᱮ ᱟᱹᱵᱤᱱᱟᱜ ᱪᱮᱫ ᱫᱤᱥ ᱦᱩᱫᱤᱥ, ᱪᱮᱫ ᱢᱮᱥᱮᱡᱽ ᱠᱷᱟᱴᱚ ᱢᱟᱪᱷᱟᱛᱮ ᱛᱟᱦᱮᱱᱟ? ᱟᱹᱞᱤᱧ ᱱᱚᱣᱟ ᱦᱤᱡᱩᱜ ᱠᱟᱱ ᱡᱟᱦᱟᱸ 30 ᱡᱩᱱ ᱦᱩᱞ ᱢᱟᱦᱟ ᱥᱮᱴᱮᱨᱚᱜ ᱠᱟᱱᱟ, ᱚᱱᱟ ᱞᱟᱹᱜᱤᱫ ᱟᱹᱞᱤᱧ ᱫᱚ ᱥᱟᱱᱟᱢ ᱵᱷᱟᱨᱚᱛ ᱨᱮᱱ ᱟᱹᱫᱤᱢ ᱠᱚ, ᱥᱟᱱᱛᱟᱲ ᱠᱚ ᱱᱚᱣᱟ ᱜᱮ ᱢᱮᱥᱮᱡᱽ ᱞᱤᱧ ᱮᱢᱟ ᱠᱚᱣᱟ ᱠᱤ ᱵᱚᱭᱦᱟ ᱠᱚ, 30 ᱡᱩᱱ ᱫᱚ ᱨᱟᱹᱥᱠᱟᱹ ᱨᱮᱱᱟᱜ ᱫᱤᱱ ᱫᱚ ᱵᱟᱭ ᱛᱟᱦᱮᱸ ᱠᱟᱱᱟ᱾ ᱮᱱ ᱦᱤᱞᱳᱜ ᱫᱚ ᱟᱵᱚᱨᱮᱱ ᱦᱚᱲ ᱦᱟᱯᱲᱟᱢ ᱠᱚᱠᱚ, ᱵᱤᱨᱫᱟᱹᱨ ᱠᱚᱠᱚ ᱵᱚᱸᱜᱟ ᱛᱟᱞᱟ ᱟᱠᱟᱱᱟ ᱟᱨ ᱮᱱ ᱦᱤᱞᱳᱜ ᱠᱚ ᱜᱚᱡ ᱟᱠᱟᱫ ᱠᱚᱣᱟ᱾ ᱤᱱᱟᱹ ᱦᱤᱞᱳᱜ ᱫᱚ ᱟᱵᱚ ᱫᱚ ᱨᱟᱹᱥᱠᱟᱹ ᱫᱚ ᱵᱟᱝ ᱠᱟᱛᱮᱱ, ᱟᱵᱚ ᱫᱚ ᱮᱱᱮ ᱦᱤᱞᱳᱜ ᱫᱚ ᱨᱟᱸᱜᱟᱣ ᱨᱮᱞᱤ ᱠᱚ, ᱭᱟ ᱨᱟᱸᱜᱟᱣ ᱫᱚᱨᱠᱟᱨ ᱠᱟᱱᱟ᱾ ᱟᱵᱚ ᱢᱤᱫᱴᱤᱡ ᱱᱚᱝᱠᱟᱱᱟᱜ ᱢᱤᱫᱴᱤᱡ ᱡᱩᱢᱤᱫ ᱫᱮᱠᱷᱟᱣ ᱫᱚᱨᱠᱟᱨ ᱠᱟᱱᱟ ᱡᱮ ᱟᱞᱮ ᱥᱟᱶ ᱟᱞᱚ ᱯᱮ ᱞᱟᱲᱟᱜᱼᱟ ᱟᱨᱚ, ᱟᱨ ᱵᱟᱝᱠᱷᱟᱱ ᱫᱚ ᱟᱨᱦᱚᱸ ᱞᱮ ᱦᱩᱞᱟ᱾ ᱛᱚ ᱫᱮᱞᱟᱝ ᱵᱚᱱ, ᱤᱛᱤᱦᱟᱥ ᱟᱵᱚᱣᱟᱜ ᱤᱱᱛᱮᱡᱟᱨᱮᱜᱼᱟ, ᱟᱨ ᱟᱵᱚ ᱫᱚ ᱱᱚᱣᱟ ᱨᱟᱹᱥᱠᱟᱹ ᱵᱟᱝ ᱠᱟᱛᱮᱫ ᱦᱩᱞ ᱨᱮ ᱞᱟᱹᱜᱤᱫ ᱵᱚᱱ ᱥᱟᱯᱲᱟᱜᱼᱟ, ᱟᱨ ᱵᱟᱝᱠᱷᱟᱱ ᱵᱚᱱ ᱪᱟᱵᱟᱜ ᱞᱟᱹᱜᱤᱫ᱾ ᱢᱟ, ᱟᱹᱞᱤᱧᱟᱜ ᱫᱚ ᱱᱤᱭᱟᱹ ᱜᱮ ᱥᱟᱸᱫᱮᱥ ᱠᱟᱱᱟ᱾ ᱫᱤᱥᱚᱢ ᱦᱚᱲ ᱠᱚ ᱛᱟᱞᱟᱨᱮ, ᱡᱮ ᱡᱟᱦᱟᱸ ᱛᱤᱱᱟᱹᱜ ᱜᱮᱯᱮ ᱧᱮᱞᱟ ᱱᱚᱣᱟ SNB live, ᱧᱮᱞᱮᱜᱼᱟ ᱯᱮ ᱭᱟ ᱦᱤᱡᱩᱜ ᱟᱨᱦᱚᱸ ᱯᱮ ᱧᱮᱞᱟ ᱱᱟᱦᱟᱜ, ᱛᱚ ᱱᱚᱣᱟ ᱜᱮ ᱟᱹᱞᱤᱧᱟᱜ ᱥᱟᱸᱫᱮᱥ ᱛᱟᱦᱮᱱᱟ ᱡᱮ 30 ᱡᱩᱱ ᱫᱚ ᱨᱟᱹᱥᱠᱟᱹ ᱫᱤᱱ ᱫᱚ ᱵᱟᱝ ᱠᱟᱱᱟ, ᱮᱱᱮᱡ ᱥᱮᱨᱮᱧ ᱫᱚ ᱟᱞᱚᱯᱮ ᱫᱚᱦᱚᱭᱟ, ᱯᱷᱩᱴᱵᱚᱞ ᱯᱟᱛᱟ ᱫᱚ ᱟᱞᱚᱯᱮ ᱫᱚᱦᱚᱭᱟ, ᱮᱱᱮ ᱦᱤᱞᱳᱜ ᱫᱚ ᱨᱟᱸᱜᱟᱣ ᱨᱮᱞᱤ ᱫᱚᱦᱚᱭ ᱯᱮ, ᱮᱱᱮ ᱦᱤᱞᱳᱜ ᱫᱚ ᱰᱤᱵᱮᱴ ᱫᱚᱦᱚᱭ ᱯᱮ, ᱮᱥᱮ ᱫᱚᱦᱚᱭ ᱯᱮ, ᱛᱟᱠᱤ ᱟᱵᱚᱨᱮᱱ ᱦᱤᱡᱩᱜ ᱠᱟᱱ ᱯᱤᱲᱦᱤ ᱱᱚᱣᱟ ᱠᱚ ᱪᱮᱫ ᱢᱟ, ᱵᱟᱲᱟᱭ ᱢᱟᱠᱚ ᱡᱮ ᱦᱩᱞ ᱪᱮᱫᱟᱜ ᱦᱩᱭ ᱞᱮᱱᱟ᱾ ᱱᱚᱣᱟ ᱜᱮ ᱟᱹᱞᱤᱧᱟᱜ ᱥᱟᱸᱫᱮᱥ ᱛᱟᱦᱮᱸ᱾ ᱪᱚᱞᱚ, ᱫᱤᱥᱚᱢ ᱦᱚᱲ ᱠᱚ, ᱟᱯᱮ ᱠᱚᱣᱟᱜ ᱩᱭᱦᱟᱹᱨ ᱫᱷᱟᱨᱟ ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱥᱩᱫᱷᱩ ᱫᱚᱨᱥᱚᱠ ᱟᱞᱚᱯᱮ ᱛᱟᱦᱮᱱᱟ᱾ ᱡᱟᱦᱟᱸ ᱠᱟᱛᱷᱟ ᱠᱚ ᱞᱟᱹᱭᱚᱜ ᱠᱟᱱᱟ, ᱩᱭᱦᱟᱹᱨ ᱵᱷᱟᱵᱽᱱᱟᱭ ᱛᱟᱵᱚᱱ ᱯᱮ, ᱵᱟᱠᱷᱟᱱ ᱫᱚ ᱦᱟᱯᱮᱱ ᱫᱟᱨᱟᱢ ᱨᱮ ᱟᱵᱚ ᱥᱟᱱᱛᱟᱲ ᱠᱚᱣᱟᱜ ᱰᱟᱦᱟᱨ ᱧᱩᱛᱟᱹᱛ ᱜᱮᱭᱟ᱾ ᱢᱟ ᱮᱱᱠᱷᱟᱱ ᱫᱤᱥᱚᱢ ᱦᱚᱲ ᱠᱚ, ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱟᱨ ᱱᱤᱭᱟᱹ ᱫᱷᱟᱣ ᱦᱩᱞ ᱢᱟᱦᱟ ᱫᱚ ᱥᱟᱹᱨᱤᱜᱮ ᱦᱩᱞ ᱢᱟᱦᱟ ᱞᱮᱠᱟ ᱢᱟᱱᱟᱜ ᱢᱟ, ᱵᱩᱞ ᱢᱟᱦᱟ ᱞᱮᱠᱟ ᱫᱚ ᱵᱟᱝ᱾ ᱡᱚᱦᱟᱨ ᱜᱮ᱾